ᱡᱚᱦᱟᱨ᱾ ᱛᱮᱦᱮᱧᱟᱜ ᱜᱟᱞᱢᱟᱨᱟᱣ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱥᱟᱱᱛᱟᱲ ᱥᱟᱶᱛᱟ ᱨᱮᱭᱟᱜ ᱥᱮᱨᱣᱟ ᱨᱮ ᱢᱮᱱᱟᱜ ᱥᱟᱨ ᱥᱟᱹᱜᱩᱱ ᱵᱟᱯᱞᱟ ᱵᱟᱵᱚᱫ ᱛᱮ ᱜᱟᱞᱢᱟᱨᱟᱣ ᱦᱩᱭᱩᱜᱼᱟ᱾ ᱠᱷᱟᱥ ᱞᱮᱠᱟᱛᱮ ᱞᱟᱹᱭ ᱞᱮᱠᱷᱟᱱ, ᱥᱟᱨ ᱥᱟᱹᱜᱩᱱ ᱵᱟᱯᱞᱟ ᱨᱮᱱᱟᱜ ᱥᱤᱸᱫᱽᱨᱟᱹᱭ ᱫᱟᱱ ᱛᱟᱭᱚᱢ ᱡᱟᱦᱟᱸ ᱠᱟᱹᱢᱤ ᱦᱚᱨᱟ ᱠᱚ ᱢᱮᱱᱟᱜᱼᱟ, ᱥᱮ ᱚᱱᱟ ᱠᱚᱨᱮᱱᱟᱜ ᱡᱟᱦᱟᱸ ᱛᱮᱛᱮᱫ ᱠᱚ ᱢᱮᱱᱟᱜᱼᱟ, ᱚᱱᱟ ᱵᱟᱵᱚᱫ ᱛᱮᱦᱮᱧ ᱵᱚᱱ ᱜᱟᱞᱢᱟᱨᱟᱣᱟ᱾ ᱛᱮᱦᱮᱧ ᱨᱮᱱ ᱜᱟᱞᱚᱪᱤᱭᱟᱹ ᱞᱮᱠᱟᱛᱮ ᱥᱮᱴᱮᱨ ᱢᱮᱱᱟᱜ ᱟᱠᱟᱫᱮᱭᱟ ᱢᱟᱱᱚᱛᱟᱱ ᱱᱤᱢᱟᱹᱭ ᱥᱚᱨᱮᱱ ᱜᱚᱢᱠᱮ, ᱡᱟᱦᱟᱸᱭ ᱫᱚ ᱥᱟᱱᱛᱟᱲ ᱥᱟᱶᱛᱟ ᱨᱮᱭᱟᱜ ᱥᱮᱨᱣᱟ ᱟᱨ ᱟᱹᱨᱤᱪᱟᱹᱞᱤ ᱜᱟᱹᱠᱷᱩᱲᱤᱭᱟᱹ ᱠᱟᱱᱟᱭ᱾ ᱜᱚᱢᱠᱮ, ᱡᱚᱦᱟᱨ᱾ ᱦᱮᱸ, ᱡᱚᱦᱟᱨ ᱜᱮ᱾ ᱦᱮᱸ ᱜᱚᱢᱠᱮ, ᱱᱚᱣᱟ ᱞᱟᱦᱟ ᱡᱟᱦᱟᱸ ᱵᱚᱱ ᱜᱟᱞᱢᱟᱨᱟᱣᱮᱫ ᱛᱟᱦᱮᱱᱟ, ᱡᱮ ᱱᱚᱣᱟ ᱥᱟᱨ ᱥᱟᱹᱜᱩᱱ ᱵᱟᱯᱞᱟ ᱨᱮᱱᱟᱜ ᱤᱛᱩᱫ ᱥᱤᱸᱫᱩᱨ ᱦᱟᱹᱵᱤᱡ ᱜᱟᱞᱢᱟᱨᱟᱣ ᱠᱟᱫᱟ ᱵᱚᱱ᱾ ᱛᱚ ᱤᱛᱩᱫ ᱥᱤᱸᱫᱩᱨ ᱯᱚᱨᱮ ᱪᱮᱫ ᱠᱟᱹᱢᱤ ᱦᱚᱨᱟ ᱠᱚ ᱢᱮᱱᱟᱜ ᱛᱟᱵᱚᱱᱟ ᱟᱵᱚᱣᱟᱜ ᱥᱮᱨᱣᱟ ᱞᱮᱠᱟᱛᱮ? ᱱᱤᱛᱚᱜᱟᱜ ᱚᱠᱛᱚ ᱨᱮ ᱦᱚᱭᱛᱚ ᱚᱱᱟ ᱠᱚ ᱟᱹᱰᱤ ᱜᱟᱱ ᱜᱮᱵᱚᱱ ᱮᱯᱲᱮᱭᱮᱫᱟ, ᱢᱮᱱᱠᱷᱟᱱ ᱟᱵᱚᱣᱟᱜ ᱥᱮᱨᱣᱟ ᱨᱮ ᱡᱟᱦᱟᱸ ᱠᱚ ᱢᱮᱱᱟᱜ ᱟᱠᱟᱫ ᱛᱟᱵᱚᱱᱟ, ᱡᱟᱦᱟᱸ ᱞᱮᱠᱟ ᱱᱮᱭᱟᱢ ᱱᱮᱢᱟᱪᱟᱨ ᱠᱟᱱᱟ, ᱚᱱᱟ ᱠᱟᱛᱷᱟ ᱠᱚᱵᱚᱱ ᱜᱟᱞᱢᱟᱨᱟᱣᱟ᱾ ᱚᱱᱟ ᱠᱚ ᱵᱟᱵᱚᱫ ᱱᱤᱛᱚᱜ ᱜᱟᱞᱢᱟᱨᱟᱣ ᱮᱦᱚᱵ ᱛᱟᱵᱚᱱ ᱢᱮ᱾ ᱢᱟ ᱮᱱᱠᱷᱟᱱ ᱡᱟᱦᱟᱸᱭ ᱠᱚ ᱱᱚᱣᱟ ᱪᱮᱱᱮᱞ ᱯᱮ ᱧᱮᱞᱮᱫ ᱛᱟᱵᱚᱱᱟ ᱥᱮ ᱡᱟᱦᱟᱸᱭ ᱯᱮ ᱟᱸᱡᱚᱢᱮᱫ ᱛᱟᱵᱚᱱᱟ, ᱟᱫᱚ ᱠᱟᱹᱴᱤᱡ ᱠᱚᱫᱚ ᱤᱧᱟᱹᱜ ᱛᱷᱩᱢ ᱫᱩᱞᱟᱹᱲ ᱟᱨ ᱦᱟᱯᱲᱟᱜ ᱠᱚᱫᱚ ᱤᱧᱟᱹᱜ ᱞᱟᱥᱟᱲᱦᱮᱫ ᱡᱚᱦᱟᱨ᱾ ᱟᱫᱚ ᱱᱚᱣᱟ ᱢᱟᱲᱟᱝ ᱨᱮᱱᱟᱜ ᱵᱷᱤᱰᱤᱭᱳ ᱨᱮᱵᱚᱱ ᱧᱮᱞ ᱟᱠᱟᱫᱟ, ᱫᱩᱣᱟᱹᱨ ᱵᱟᱯᱞᱟ ᱨᱮ ᱠᱚᱲᱟ ᱜᱤᱫᱽᱨᱟᱹ ᱵᱟᱯᱞᱟᱜ ᱪᱟᱞᱟᱜ ᱠᱟᱛᱮ ᱠᱩᱲᱤ ᱜᱤᱫᱽᱨᱟᱹ ᱟᱛᱳ ᱨᱮᱱᱟᱜ ᱢᱟᱹᱡᱷᱤ ᱵᱟᱵᱟ ᱟᱛᱳ ᱨᱮ ᱠᱩᱲᱤ ᱜᱤᱫᱽᱨᱟᱹ ᱚᱲᱟᱜ ᱨᱮᱱᱟᱜ ᱪᱷᱟᱢᱰᱟ ᱪᱷᱟᱴᱠᱟ ᱨᱮ ᱤᱛᱩᱫ ᱥᱤᱸᱫᱩᱨ ᱦᱩᱭ ᱛᱟᱭᱱᱚᱢ, ᱵᱟᱯᱞᱟ ᱠᱟᱹᱢᱤ ᱦᱩᱭ ᱛᱟᱭᱱᱚᱢ, ᱟᱫᱚ ᱠᱩᱲᱤ ᱜᱤᱫᱽᱨᱟᱹᱭ ᱮᱸᱜᱟᱛ ᱟᱨᱤ᱾ ᱟᱹᱰᱤ ᱠᱷᱮᱛᱨᱚ ᱨᱮ ᱧᱮᱞᱚᱜᱼᱟ, ᱠᱩᱲᱤ ᱜᱤᱫᱽᱨᱟᱹ ᱨᱮᱱ ᱦᱚᱭᱛᱚ ᱮᱸᱜᱟᱛᱮᱫ ᱵᱟᱹᱱᱩᱜ ᱜᱮᱭᱟ, ᱠᱤᱝᱵᱟ ᱮᱸᱜᱟᱛᱮᱫ ᱢᱮᱱᱟᱭ ᱨᱮᱦᱚᱸ ᱦᱚᱭᱛᱚ ᱩᱱᱤ ᱫᱚ ᱚᱱᱟ ᱠᱟᱹᱢᱤ ᱫᱚ ᱵᱟᱭ ᱫᱟᱲᱮᱭᱟᱜᱼᱟ, ᱚᱱᱟᱛᱮ ᱩᱱᱠᱩ ᱮᱸᱜᱟᱛ ᱟᱨᱤ ᱠᱚ ᱛᱤᱸᱜᱩᱱᱟ᱾ ᱟᱫᱚ ᱚᱠᱚᱭ ᱮᱸᱜᱟᱛ ᱟᱨᱤ ᱛᱤᱸᱜᱩ ᱞᱮᱱ ᱛᱟᱦᱮᱸ ᱠᱟᱱᱮ, ᱩᱱᱤ ᱮᱸᱜᱟᱛ ᱟᱨᱤ ᱜᱮ ᱟᱫᱚ ᱱᱤᱛᱚᱜ ᱫᱚ ᱱᱚᱜᱼᱚᱭ ᱵᱟᱯᱞᱟ ᱛᱟᱭᱱᱚᱢ ᱟᱫᱚ ᱱᱩᱠᱤᱱ ᱫᱚ ᱵᱮᱲᱟ ᱨᱟᱠᱟᱵ ᱥᱮᱫ ᱥᱟᱢᱟᱝ ᱠᱟᱛᱮ ᱠᱚ ᱛᱤᱸᱜᱩ ᱠᱤᱱᱟ᱾ ᱡᱟᱶᱟᱭ ᱜᱤᱫᱽᱨᱟᱹ ᱫᱚ ᱮᱛᱚᱢ ᱫᱷᱟᱨᱮ ᱟᱨ ᱵᱟᱹᱦᱩ ᱜᱤᱫᱽᱨᱟᱹ ᱫᱚ ᱩᱱᱤᱭᱟᱜ ᱠᱚᱧᱮ ᱨᱮ᱾ ᱟᱨ ᱚᱱᱟ ᱛᱟᱭᱚᱢ ᱚᱱᱟ ᱞᱮᱸᱜᱟ ᱛᱤ ᱫᱷᱟᱨᱮ ᱫᱚ ᱛᱟᱦᱮᱱᱟ ᱩᱱᱤ ᱡᱟᱶᱟᱭ ᱜᱤᱫᱽᱨᱟᱹᱭ ᱞᱩᱢᱛᱤ᱾ ᱟᱫᱚ ᱱᱚᱜᱼᱚ ᱱᱚᱝᱠᱟ ᱠᱟᱛᱮ ᱱᱩᱠᱩ ᱦᱟᱸᱜ ᱠᱷᱟᱱ ᱛᱤᱸᱜᱩ ᱟᱠᱟᱫ ᱠᱚᱣᱟ᱾ ᱟᱫᱚ ᱱᱩᱭ ᱠᱩᱲᱤ ᱜᱤᱫᱽᱨᱟᱹᱭ ᱮᱸᱜᱟᱛᱟᱨᱤ ᱚᱲᱟᱜ ᱵᱷᱤᱛᱟᱹᱨ ᱠᱷᱚᱱᱟᱜ ᱠᱟᱸᱥᱟ ᱛᱷᱟᱹᱨᱤ ᱨᱮ ᱥᱩᱞᱛᱟᱹ ᱥᱮᱸᱜᱮᱞ, ᱫᱷᱩᱵᱤ ᱜᱷᱟᱥ, ᱟᱫᱣᱟ ᱪᱟᱣᱞᱮ ᱟᱨ ᱵᱟᱦᱟ ᱥᱤᱸᱫᱩᱨ ᱟᱹᱜᱩ ᱠᱟᱛᱮ ᱟᱫᱚᱭ ᱦᱤᱡᱩᱜᱼᱟ᱾ ᱵᱟᱦᱟ ᱵᱚᱞᱛᱮ ᱥᱤᱸᱫᱩᱨ ᱜᱮ᱾ ᱚᱱᱟ ᱥᱤᱸᱫᱩᱨ ᱟᱹᱜᱩ ᱠᱟᱛᱮ ᱟᱫᱚᱭ ᱩᱱᱠᱩᱭ ᱪᱩᱢᱟᱹᱲᱟᱹᱣ ᱠᱚᱣᱟ᱾ ᱪᱩᱢᱟᱹᱲᱟᱹ ᱛᱟᱭᱚᱢ ᱟᱫᱚ ᱚᱱᱮ ᱡᱟᱦᱟᱸ ᱠᱤᱱ ᱤᱛᱩᱫ ᱥᱤᱸᱫᱩᱨ ᱟᱠᱟᱱᱟ, ᱚᱱᱟ ᱤᱛᱩᱫ ᱥᱤᱸᱫᱩᱨ ᱪᱮᱛᱟᱱ ᱨᱮᱜᱮ ᱩᱱᱠᱤᱱ ᱟᱨᱦᱚᱸ ᱥᱩᱱᱩᱢ ᱠᱚ ᱥᱟᱥᱟᱝ ᱠᱚᱭ ᱚᱡᱚᱜ ᱟᱹᱠᱤᱱ ᱛᱮ ᱟᱫᱚᱭ ᱵᱟᱦᱟ ᱥᱤᱸᱫᱩᱨ ᱠᱤᱱᱟ᱾ ᱱᱚᱝᱠᱟ ᱵᱟᱦᱟ ᱥᱤᱸᱫᱩᱨ ᱠᱟᱛᱮ ᱟᱫᱚ ᱩᱱᱠᱤᱱ ᱫᱚ ᱚᱲᱟᱜ ᱵᱷᱤᱛᱤᱨ ᱠᱚ ᱮᱢᱟᱫᱮ ᱠᱤᱱᱟ, ᱡᱟᱦᱟᱸ ᱠᱤᱱ ᱮᱸᱜᱟᱛ ᱟᱯᱟᱛ ᱠᱤᱱ ᱛᱤᱸᱜᱩ ᱟᱠᱟᱱᱟ᱾ ᱩᱱᱤ ᱟᱯᱟᱛᱟᱨᱤ ᱫᱚ ᱡᱟᱶᱟᱭ ᱜᱤᱫᱽᱨᱟᱹᱭ ᱦᱮᱢᱮᱭᱟ ᱟᱨ ᱵᱟᱹᱦᱩ ᱜᱤᱫᱽᱨᱟᱹ ᱫᱚ ᱩᱱᱤ ᱮᱸᱜᱟᱛᱟᱨᱤ ᱦᱮᱢᱮᱭᱟᱭ, ᱟᱨ ᱞᱩᱢᱛᱤ ᱡᱟᱦᱟᱸᱭ ᱢᱤᱫ ᱦᱚᱲ ᱠᱚ ᱦᱮᱢᱮᱭᱟ᱾ ᱱᱚᱝᱠᱟ ᱠᱟᱛᱮ ᱩᱱᱠᱩ ᱫᱚ ᱟᱫᱚ ᱚᱲᱟᱜ ᱵᱷᱤᱛᱤᱨ ᱠᱚ ᱮᱢᱟᱫᱮᱨ ᱠᱮᱫ ᱠᱚᱣᱟ᱾ ᱱᱚᱝᱠᱟ ᱠᱟᱛᱮ ᱟᱫᱚ ᱚᱱᱟ ᱤᱛᱩᱫ ᱥᱤᱸᱫᱩᱨ ᱵᱟᱯᱞᱟ ᱠᱟᱛᱮ ᱚᱱᱟ ᱠᱟᱹᱢᱤ ᱫᱚ ᱚᱸᱰᱮ ᱫᱚ ᱪᱟᱵᱟᱭᱮᱱᱟ᱾ ᱟᱫᱚ ᱚᱱᱟ ᱵᱟᱯᱞᱟ ᱛᱟᱭᱚᱢ ᱟᱫᱚ ᱡᱟᱦᱟᱸ ᱠᱚ ᱱᱤᱛᱚᱜ ᱠᱟᱹᱢᱤ ᱢᱮᱱᱟᱜᱼᱟ, ᱚᱱᱟ ᱵᱚᱱ ᱧᱮᱞᱟ᱾ ᱚᱱᱟ ᱫᱚ ᱦᱩᱭᱩᱜ ᱠᱟᱱᱟ ᱡᱮ ᱱᱩᱠᱩ ᱡᱟᱦᱟᱸ ᱵᱟᱹᱨᱭᱟᱹᱛ ᱠᱚᱠᱚ ᱪᱟᱞᱟᱣ ᱠᱟᱱᱟ, ᱠᱚᱲᱟ ᱜᱤᱫᱽᱨᱟᱹ ᱫᱩᱣᱟᱹᱨ ᱵᱟᱯᱞᱟ ᱪᱟᱞᱟᱣ ᱞᱮᱱᱠᱷᱟᱱ ᱜᱮ ᱟᱡ ᱥᱟᱶᱛᱮ ᱵᱟᱹᱨᱭᱟᱹᱛ ᱠᱚ ᱤᱫᱤ ᱠᱟᱛᱮ ᱪᱟᱞᱟᱜᱼᱟᱭ ᱱᱟᱜ ᱠᱷᱟᱱ᱾ ᱟᱫᱚ ᱩᱱᱠᱩ ᱵᱟᱹᱨᱭᱟᱹᱛ ᱠᱚᱣᱟᱜ ᱡᱚᱢᱟᱜ ᱧᱩᱣᱟᱜ ᱡᱟᱦᱟᱸ ᱠᱚ ᱤᱫᱤ ᱠᱟᱫᱟ, ᱚᱱᱛᱮ ᱦᱚᱸᱠᱚ ᱧᱮᱞᱟ ᱱᱟᱜ ᱠᱷᱟᱱ᱾ ᱡᱚᱢᱟᱜ ᱧᱩᱣᱟᱜ ᱢᱚᱫᱽᱫᱷᱮ ᱨᱮ ᱱᱚᱰᱮ ᱢᱤᱫᱴᱟᱝ ᱩᱞᱞᱮᱠᱷᱡᱳᱜᱽᱜᱚ ᱢᱮᱱᱟᱜᱼᱟ, ᱚᱱᱟ ᱫᱚ ᱦᱩᱭᱩᱜ ᱠᱟᱱᱟ ᱪᱟᱹᱰᱤ ᱢᱮᱨᱚᱢᱮ ᱤᱫᱤᱭᱮᱭᱟ᱾ ᱪᱟᱹᱰᱤ ᱢᱮᱨᱚᱢ ᱫᱚ ᱦᱩᱭᱩᱜ ᱠᱟᱱᱟ ᱯᱟᱹᱴᱷᱤ ᱢᱮᱨᱚᱢ ᱜᱮ᱾ ᱟᱫᱚ ᱩᱱᱤ ᱱᱟᱜ ᱠᱷᱟᱱ ᱱᱤᱛᱚᱜ ᱫᱚ ᱚᱸᱰᱮ ᱠᱚ ᱩᱱᱠᱩ ᱵᱟᱹᱦᱩ ᱩᱛᱟᱹᱨᱮ ᱪᱟᱞᱟᱣ ᱠᱟᱛᱮ ᱚᱸᱰᱮ ᱠᱚ ᱩᱱᱤ ᱠᱚ ᱢᱟᱜᱮᱭᱟ᱾ ᱟᱫᱚ ᱢᱟᱜ ᱢᱟᱲᱟᱝ ᱨᱮ ᱠᱤᱱᱛᱩ ᱱᱚᱰᱮ ᱟᱵᱚᱣᱟᱜ ᱥᱟᱱᱛᱟᱲ ᱥᱟᱶᱛᱟ ᱨᱮᱱᱟᱜ ᱟᱹᱨᱤ ᱞᱮᱠᱟᱛᱮ ᱱᱚᱜᱼᱚᱭ ᱡᱮ ᱱᱩᱭ ᱡᱟᱶᱟᱭ ᱯᱟᱦᱴᱟ ᱠᱷᱚᱱᱟᱜ ᱡᱟᱦᱟᱸ ᱢᱟᱹᱡᱷᱤ ᱵᱟᱵᱟᱭ ᱪᱟᱞᱟᱣ ᱠᱟᱱᱟ ᱱᱟᱜ ᱠᱷᱟᱱ, ᱱᱩᱠᱩ ᱫᱚ ᱮᱴᱟᱜ ᱟᱹᱛᱩ ᱠᱷᱚᱱᱟᱜ ᱠᱚ ᱪᱟᱞᱟᱣ ᱠᱟᱱᱟ᱾ ᱟᱫᱚ ᱡᱮᱦᱮᱛᱩ ᱮᱴᱟᱜ ᱟᱹᱛᱩ ᱠᱚ ᱪᱟᱞᱟᱣ ᱠᱟᱱᱟ ᱱᱟᱜ ᱠᱷᱟᱱ, ᱚᱸᱰᱮ ᱱᱟᱜ ᱠᱷᱟᱱ ᱢᱟᱹᱡᱷᱤ ᱵᱟᱵᱟ ᱯᱟᱨᱢᱤᱥᱚᱱ ᱵᱟᱝ ᱦᱟᱹᱵᱤᱡ ᱫᱚ, ᱯᱟᱨᱢᱤᱥᱚᱱ ᱵᱟᱭ ᱮᱢᱟ ᱠᱚ ᱠᱷᱟᱱ ᱫᱚ ᱠᱤᱱᱛᱩ ᱚᱸᱰᱮ ᱢᱟᱭᱟᱢ ᱵᱟᱠᱚ ᱡᱚᱨᱚ ᱫᱟᱲᱮᱭᱟᱜᱼᱟ, ᱥᱮ ᱚᱸᱰᱮ ᱥᱤᱸᱫᱩᱨ ᱪᱚᱞ ᱵᱟᱝ ᱜᱟᱱᱚᱜᱼᱟ᱾ ᱟᱫᱚ ᱚᱱᱟ ᱯᱟᱨᱢᱤᱥᱚᱱ ᱫᱚ ᱮᱢ ᱟᱠᱟᱫ ᱠᱚᱣᱟ, ᱡᱮᱦᱮᱛᱩ ᱦᱟᱱᱮ ᱫᱚᱵᱟᱰᱤ ᱠᱷᱚᱱᱟᱜ ᱠᱚ ᱫᱟᱨᱟᱢ ᱟᱹᱜᱩ ᱟᱠᱟᱫ ᱠᱚᱣᱟ, ᱚᱱᱟᱛᱮ ᱤᱛᱩᱫ ᱥᱤᱸᱫᱩᱨ ᱠᱟᱹᱢᱤ ᱫᱚ ᱦᱩᱭᱱᱟ᱾ ᱠᱤᱱᱛᱩ ᱡᱚᱛᱚᱠᱷᱚᱱ ᱯᱚᱨᱡᱚᱱᱛᱚ ᱩᱱᱤ ᱢᱟᱹᱡᱷᱤ ᱵᱟᱵᱟ ᱢᱟᱭᱟᱢ ᱡᱚᱨᱚ ᱞᱟᱹᱜᱤᱫ ᱛᱮ ᱯᱟᱨᱢᱤᱥᱚᱱ ᱵᱟᱭ ᱮᱢᱟ ᱠᱚ, ᱩᱱ ᱜᱷᱟᱹᱲᱤᱡ ᱯᱚᱨᱡᱚᱱᱛᱚ ᱚᱸᱰᱮ ᱫᱚ ᱩᱱᱤ ᱪᱟᱹᱰᱤ ᱢᱮᱨᱚᱢ ᱵᱟᱠᱚ ᱢᱟᱜ ᱫᱟᱲᱮᱭᱟᱭᱟ᱾ ᱚᱱᱟᱛᱮ ᱚᱠᱟᱨᱮ ᱱᱟᱜ ᱠᱷᱟᱱ ᱱᱩᱠᱩ ᱵᱟᱹᱨᱭᱟᱹᱛ ᱠᱚᱠᱚ ᱪᱷᱟᱢᱰᱟ ᱟᱠᱚᱣᱟ ᱥᱮ ᱢᱟᱰᱣᱟ ᱟᱠᱚᱣᱟ, ᱚᱱᱟ ᱠᱚ ᱡᱟᱭᱜᱟ ᱠᱚ ᱩᱫᱩᱜ ᱟᱠᱚᱣᱟ᱾ ᱟᱨ ᱚᱸᱰᱮ ᱜᱮ ᱟᱛᱳ ᱨᱤᱱᱤᱡ ᱡᱚᱜᱽ ᱢᱟᱹᱡᱷᱤ ᱦᱳᱠ, ᱢᱟᱹᱡᱷᱤ ᱦᱳᱠ, ᱱᱩᱠᱩ ᱪᱟᱞᱟᱣ ᱠᱟᱛᱮ ᱱᱟᱜ ᱠᱷᱟᱱ ᱟᱫᱚ ᱠᱚ ᱩᱱᱤ ᱪᱟᱹᱰᱤ ᱢᱮᱨᱚᱢ ᱢᱟᱜ ᱞᱟᱹᱜᱤᱫ ᱛᱮ ᱩᱱᱤ ᱢᱟᱹᱡᱷᱤ ᱵᱟᱵᱟᱭ ᱚᱸᱰᱮ ᱯᱟᱨᱢᱤᱥᱚᱱ ᱮ ᱮᱢᱟ ᱠᱚᱣᱟ᱾ ᱟᱫᱚ ᱱᱚᱣᱟ ᱫᱚ ᱱᱚᱝᱠᱟ ᱠᱚ ᱠᱟᱹᱢᱤᱭᱟ, ᱡᱟᱦᱟᱸ ᱠᱩᱲᱤ ᱜᱤᱫᱽᱨᱟᱹ ᱟᱛᱳ ᱨᱤᱱᱤᱡ ᱢᱟᱹᱡᱷᱤ ᱵᱟᱵᱟ ᱜᱮ ᱚᱱᱟ ᱦᱚᱨ ᱫᱚᱭ ᱟᱲᱟᱜ ᱟᱠᱚᱣᱟ᱾ ᱡᱟᱦᱟᱸ ᱠᱟᱹᱯᱤ ᱠᱚ ᱤᱫᱤ ᱠᱟᱫᱟ, ᱚᱱᱟ ᱠᱟᱹᱯᱤ ᱛᱮᱜᱮ ᱱᱟᱜ ᱠᱷᱟᱱ ᱱᱤᱛᱚᱜ ᱩᱱᱤ ᱢᱮᱨᱚᱢ ᱠᱚ ᱢᱟᱜᱮᱭᱟ᱾ ᱟᱫᱚ ᱚᱱᱟ ᱩᱱᱠᱩ ᱢᱟᱜ ᱢᱟᱲᱟᱝ, ᱢᱟᱜ ᱫᱚ ᱱᱟᱜ ᱠᱷᱟᱱ ᱩᱱᱠᱩ ᱵᱟᱹᱨᱭᱟᱹᱛ ᱠᱚᱜᱮ ᱠᱚ ᱢᱟᱜᱮᱭᱟ, ᱠᱤᱱᱛᱩ ᱩᱱᱠᱩ ᱦᱚᱨᱮ ᱩᱫᱩᱜ ᱟᱠᱚᱣᱟ᱾ ᱫᱷᱚᱨᱚᱢ ᱵᱟᱵᱟ ᱧᱩᱛᱩᱢ ᱠᱟᱛᱮ ᱚᱸᱰᱮ ᱱᱟᱜ ᱠᱷᱟᱱ ᱯᱮ ᱪᱷᱚᱴ ᱵᱚᱥᱢᱚᱛᱟ ᱨᱮ ᱚᱱᱟ ᱠᱟᱹᱯᱤ ᱩᱭᱩᱜ ᱠᱟᱛᱮ ᱱᱟᱜ ᱠᱷᱟᱱ ᱩᱱᱤ ᱢᱮᱨᱚᱢᱮ ᱦᱟᱵᱟᱜ ᱟᱭᱟ, ᱵᱚᱞᱛᱮ ᱢᱟᱜ ᱮᱣᱮᱨᱮᱭᱟᱭ, ᱢᱟᱜ ᱫᱚ ᱵᱟᱭ ᱢᱟᱜᱮᱭᱟ, ᱢᱟᱜ ᱮᱣᱮᱨᱮᱭᱟᱭ᱾ ᱚᱱᱠᱟ ᱠᱟᱛᱮ ᱟᱫᱚ ᱩᱱᱠᱩᱭ ᱮᱢᱟ ᱠᱚᱛᱮ ᱟᱫᱚ ᱩᱱᱠᱩ ᱠᱚ ᱢᱟᱜᱮᱭᱟ᱾ ᱟᱫᱚ ᱱᱚᱜᱼᱚ ᱱᱚᱝᱠᱟ ᱫᱚ ᱱᱚᱣᱟ ᱫᱚ ᱟᱵᱚᱣᱟᱜ ᱥᱟᱱᱛᱟᱲ ᱥᱮᱨᱣᱟ ᱨᱮ ᱱᱚᱣᱟ ᱫᱚ ᱢᱮᱱᱟᱜᱼᱟ᱾ ᱡᱮᱦᱮᱛᱩ ᱩᱱᱠᱩ ᱫᱚ ᱮᱴᱟᱜ ᱟᱛᱳ ᱠᱚᱠᱚ ᱪᱟᱞᱟᱣ ᱠᱟᱱᱟ, ᱡᱚᱛᱚ ᱠᱷᱚᱱ ᱯᱚᱨᱡᱚᱱᱛᱚ ᱢᱟᱹᱡᱷᱤ ᱵᱟᱵᱟ ᱚᱸᱰᱮ ᱯᱟᱨᱢᱤᱥᱚᱱ ᱵᱟᱭ ᱮᱢᱟ ᱠᱚ ᱠᱟᱱᱟ, ᱩᱱ ᱜᱷᱟᱹᱲᱤᱡ ᱯᱚᱨᱡᱚᱱᱛᱚ ᱢᱟᱭᱟᱝ ᱡᱚᱨᱚ ᱫᱚ ᱚᱸᱰᱮ ᱫᱚ ᱵᱟᱝ ᱜᱟᱱᱚᱜ ᱛᱟᱠᱚᱣᱟ᱾ ᱚᱱᱟᱛᱮ ᱱᱚᱝᱠᱟ ᱠᱚ ᱠᱟᱹᱢᱤ ᱠᱮᱫᱟ᱾ ᱟᱫᱚ ᱱᱩᱠᱩ ᱡᱟᱦᱟᱸ ᱵᱟᱹᱨᱭᱟᱹᱛ ᱠᱚᱠᱚ ᱪᱟᱞᱟᱣ ᱠᱟᱱᱟ ᱠᱷᱟᱱ, ᱠᱤᱪᱷᱩ ᱫᱚ ᱱᱚᱛᱮ ᱤᱥᱤᱱ ᱵᱟᱥᱟᱝ ᱨᱮᱱᱟᱜ ᱠᱟᱹᱢᱤ ᱠᱚᱠᱚ ᱠᱟᱹᱢᱤᱭᱟ, ᱟᱨ ᱠᱤᱪᱷᱩ ᱫᱚ ᱱᱚᱣᱟ ᱤᱛᱩᱫ ᱥᱤᱸᱫᱩᱨ ᱛᱟᱭᱱᱚᱢ ᱜᱮ ᱱᱟᱜ ᱠᱷᱟᱱ ᱢᱟᱹᱰᱣᱟᱹ ᱮᱯᱮᱢ ᱪᱟᱯᱟᱞ ᱨᱮᱱᱟᱜ ᱢᱤᱫᱴᱟᱝ ᱠᱟᱹᱢᱤ ᱢᱮᱱᱟᱜ ᱛᱟᱵᱚᱱᱟ᱾ ᱢᱟᱹᱰᱣᱟᱹ ᱠᱚ ᱮᱯᱮᱢ ᱪᱟᱯᱟᱞᱟ, ᱚᱸᱰᱮ ᱠᱤᱪᱷᱩ ᱫᱚᱠᱚ ᱛᱟᱦᱮᱱᱟ ᱢᱟᱹᱡᱷᱤ ᱵᱟᱵᱟ ᱥᱟᱶᱛᱮ᱾ ᱟᱫᱚ ᱚᱱᱠᱟ ᱠᱚ ᱵᱟᱠᱷᱨᱟᱜ ᱛᱮ ᱚᱱᱠᱟ ᱠᱚ ᱠᱟᱹᱢᱤᱭᱟ ᱠᱷᱟᱱ, ᱚᱸᱰᱮ ᱤᱥᱤᱱ ᱵᱟᱥᱟᱝ ᱨᱮ ᱠᱤᱪᱷᱩ ᱫᱚᱠᱚ ᱛᱟᱦᱮᱸᱭᱮᱱᱟ, ᱟᱨ ᱠᱤᱪᱷᱩ ᱦᱚᱲ ᱫᱚ ᱚᱸᱰᱮ ᱢᱟᱹᱰᱣᱟᱹ ᱠᱚ ᱮᱯᱮᱢ ᱪᱟᱯᱟᱞ ᱨᱮᱱᱟᱜ ᱠᱚ ᱠᱟᱹᱢᱤᱭᱟ᱾ ᱟᱫᱚ ᱱᱚᱣᱟ ᱢᱟᱲᱟᱝ ᱨᱮᱱᱟᱜ ᱵᱷᱤᱰᱤᱭᱳ ᱨᱮᱵᱚᱱ ᱧᱮᱞ ᱟᱠᱟᱫᱟ ᱢᱟᱹᱰᱣᱟᱹ ᱮᱯᱮᱢ ᱪᱟᱯᱟᱞ ᱫᱚ, ᱢᱟᱹᱰᱣᱟᱹ ᱵᱚᱞᱛᱮ ᱟᱵᱚ ᱡᱟᱦᱟᱸ ᱵᱚᱱ ᱢᱮᱛᱟᱜ ᱠᱟᱱᱟ, ᱚᱱᱟ ᱫᱚ ᱦᱩᱭᱩᱜ ᱠᱟᱱᱟ ᱜᱚᱱᱚᱝ, ᱡᱟᱦᱟᱸ ᱜᱚᱱᱯᱚᱱ ᱠᱟᱛᱷᱟ ᱨᱟᱹᱯᱩᱫ ᱨᱮ ᱥᱮ ᱴᱟᱠᱟ ᱪᱟᱞ ᱨᱮ ᱡᱟᱦᱟᱸ ᱠᱚ ᱜᱚᱴᱟ ᱵᱩᱴᱟᱹ ᱞᱮᱫ ᱛᱟᱦᱮᱸ ᱠᱟᱱ, ᱚᱱᱟ ᱞᱮᱠᱟ ᱛᱮᱜᱮ ᱩᱱᱠᱩ ᱱᱟᱜ ᱠᱷᱟᱱ ᱚᱸᱰᱮ ᱚᱱᱟ ᱵᱟᱯᱞᱟ ᱠᱟᱹᱢᱤ ᱫᱚ ᱦᱩᱭᱩᱜ ᱠᱟᱱᱟ᱾ ᱟᱨ ᱚᱱᱟ ᱠᱚ ᱢᱟᱹᱱ ᱟᱱᱟᱜ ᱤᱫᱤ ᱠᱟᱛᱮ ᱜᱮ ᱚᱱᱟ ᱫᱚ ᱱᱟᱜ ᱠᱷᱟᱱ ᱪᱷᱟᱢᱰᱟ ᱞᱟᱛᱟᱨ ᱥᱮ ᱢᱟᱰᱣᱟ ᱞᱟᱛᱟᱨ ᱨᱮᱜᱮ ᱚᱱᱟ ᱫᱚᱠᱚ ᱮᱯᱮᱢ ᱪᱟᱯᱟᱞᱟ, ᱵᱟᱱᱟᱨ ᱯᱟᱦᱴᱟ ᱨᱮᱱ ᱢᱟᱹᱡᱷᱤ ᱜᱚᱰᱮᱛ ᱥᱟᱢᱟᱝ ᱫᱟᱯᱨᱟᱢ ᱫᱩᱲᱩᱵ ᱠᱟᱛᱮ᱾ ᱟᱫᱚ ᱚᱱᱟ ᱢᱟᱹᱰᱞᱟᱹ ᱮᱯᱮᱢ ᱫᱚ ᱱᱟᱜ ᱠᱷᱟᱱ ᱱᱚᱣᱟ ᱢᱟᱲᱟᱝ ᱨᱮᱵᱚᱱ ᱜᱟᱞᱢᱟᱨᱟᱣ ᱠᱟᱫᱟ, ᱮᱱᱛᱮ ᱨᱮᱦᱚᱸ ᱟᱨ ᱠᱟᱹᱴᱤᱡ ᱵᱚᱱ ᱞᱟᱹᱭ ᱛᱚᱨᱟᱜᱼᱟ᱾ ᱟᱹᱰᱤ ᱠᱷᱮᱛᱨᱮ ᱜᱮ ᱱᱚᱣᱟ ᱟᱵᱚᱣᱟᱜ ᱥᱟᱶᱛᱟ ᱨᱮ ᱧᱮᱞᱚᱜ ᱠᱟᱱᱟ, ᱱᱚᱜᱼᱚᱭ ᱡᱮ ᱢᱟᱹᱰᱞᱟᱹ ᱫᱚ ᱟᱹᱰᱤ ᱠᱷᱮᱛᱨᱮ ᱨᱮᱜᱮ ᱱᱚᱝᱠᱟ ᱵᱚᱱ ᱦᱟᱛᱟᱣ ᱮᱫᱟ, ᱤᱛᱩᱫ ᱥᱤᱸᱫᱩᱨ ᱥᱮ ᱵᱟᱯᱞᱟ ᱢᱟᱲᱟᱝ ᱨᱮᱵᱚᱱ ᱦᱟᱛᱟᱣ ᱮᱫᱟ, ᱠᱤᱱᱛᱩ ᱱᱚᱣᱟ ᱫᱚ ᱩᱪᱤᱛ ᱫᱚ ᱵᱟᱝ ᱠᱟᱱᱟ᱾ ᱪᱮᱫᱟᱜ ᱥᱮ ᱡᱚᱛᱚ ᱠᱷᱚᱱ ᱯᱚᱨᱡᱚᱱᱛᱚ ᱠᱩᱲᱤ ᱜᱤᱫᱽᱨᱟᱹ ᱢᱚᱞᱚᱝ ᱦᱚᱨᱟᱥᱤ ᱨᱮ ᱩᱱᱤ ᱠᱚᱲᱟ ᱜᱤᱫᱽᱨᱟᱹ ᱫᱷᱚᱨᱚᱢ ᱵᱟᱵᱟ ᱫᱷᱩᱲᱤ ᱥᱤᱸᱫᱩᱨ ᱛᱮ ᱵᱟᱭ ᱤᱛᱩᱫᱮ ᱠᱟᱱᱟ, ᱩᱱ ᱜᱷᱟᱹᱲᱤ ᱫᱚ ᱠᱤᱱᱛᱩ ᱵᱟᱯᱞᱟ ᱫᱚ ᱵᱟᱝ ᱦᱩᱭᱩᱜ ᱠᱟᱱᱟ᱾ ᱟᱨ ᱵᱟᱯᱞᱟ ᱵᱟᱝ ᱦᱩᱭ ᱦᱟᱹᱵᱤᱡ ᱫᱚ ᱚᱱᱟ ᱮᱯᱮᱢ ᱪᱟᱯᱟᱞ ᱫᱚ ᱵᱟᱝ ᱦᱩᱭᱩᱜᱼᱟ, ᱪᱮᱫᱟᱜ ᱥᱮ ᱱᱚᱣᱟ ᱫᱚ ᱢᱟᱹᱱ ᱟᱱᱟᱜ ᱠᱟᱱᱟ᱾ ᱱᱚᱜᱼᱚ ᱱᱟ ᱤᱛᱩᱫ ᱥᱤᱸᱫᱩᱨ ᱯᱚᱨᱮ ᱜᱮᱵᱚᱱ ᱧᱮᱞᱟ ᱚᱠᱚᱭ ᱠᱚ ᱱᱚᱣᱟ ᱢᱟᱹᱱ ᱫᱚᱠᱚ ᱧᱟᱢ ᱮᱫᱟ ᱱᱟᱜ ᱠᱷᱟᱱ᱾ ᱡᱟᱦᱟᱸᱭ ᱠᱚ ᱱᱩᱠᱩ ᱱᱩᱭ ᱠᱩᱲᱤ ᱜᱤᱫᱽᱨᱟᱹᱣᱟᱜ ᱠᱟᱹᱢᱤ ᱞᱟᱹᱜᱤᱫ ᱛᱮ ᱡᱟᱦᱟᱸᱭ ᱠᱚᱣᱟᱜ ᱮᱱᱮᱢ ᱢᱮᱱᱟᱜᱼᱟ, ᱩᱱᱠᱩ ᱜᱮ ᱚᱱᱟ ᱢᱟᱹᱱ ᱫᱚᱠᱚ ᱧᱟᱢ ᱮᱫᱟ᱾ ᱟᱫᱚ ᱚᱱᱟᱛᱮ ᱱᱟᱜ ᱠᱷᱟᱱ ᱱᱚᱣᱟ ᱢᱟᱹᱰᱞᱟᱹ ᱮᱯᱮᱢ ᱪᱟᱯᱟᱞ ᱫᱚ ᱤᱛᱩᱫ ᱥᱤᱸᱫᱩᱨ ᱥᱮ ᱵᱟᱯᱞᱟ ᱛᱟᱭᱚᱢ ᱜᱮ ᱚᱱᱟ ᱫᱚ ᱦᱩᱭ ᱞᱮᱠ ᱠᱟᱱᱟ ᱥᱮ ᱦᱩᱭᱩᱜ ᱩᱪᱤᱛ ᱠᱟᱱᱟ᱾ ᱟᱫᱚ ᱱᱚᱝᱠᱟ ᱢᱟᱹᱰᱞᱟᱹ ᱠᱚ ᱮᱯᱮᱢ ᱪᱟᱯᱟᱞ ᱞᱮᱱᱠᱷᱟᱱ ᱜᱮ, ᱟᱫᱚ ᱚᱱᱟ ᱛᱟᱭᱚᱢ ᱱᱟᱜ ᱠᱷᱟᱱ ᱱᱤᱛᱚᱜ ᱫᱚ ᱡᱮᱦᱮᱛᱩ ᱚᱸᱰᱮ ᱠᱩᱲᱤ ᱜᱤᱫᱽᱨᱟᱹ ᱮᱸᱜᱟᱛ ᱟᱯᱟᱛ ᱥᱮ ᱠᱚᱲᱟ ᱜᱤᱫᱽᱨᱟᱹ ᱮᱸᱜᱟᱛ ᱟᱯᱟᱛ, ᱟᱫᱚ ᱠᱚᱲᱟ ᱜᱤᱫᱽᱨᱟᱹ ᱫᱚ ᱠᱷᱟᱱ ᱡᱮᱦᱮᱛᱩ ᱟᱯᱟᱛ ᱨᱮ ᱤᱫᱤ ᱠᱟᱫᱮ ᱵᱟᱯᱞᱟ, ᱚᱸᱰᱮ ᱫᱚ ᱠᱷᱟᱱ ᱠᱚᱲᱟ ᱜᱤᱫᱽᱨᱟᱹ ᱟᱯᱟᱛ ᱛᱮᱫ ᱢᱮᱱᱟᱭᱟ, ᱟᱨ ᱠᱩᱲᱤ ᱜᱤᱫᱽᱨᱟᱹ ᱟᱛᱳ ᱨᱮᱫᱚ ᱠᱷᱟᱱ ᱠᱩᱲᱤ ᱜᱤᱫᱽᱨᱟᱹ ᱮᱸᱜᱟᱛ ᱟᱯᱟᱛ ᱠᱚ ᱢᱮᱱᱟᱜ ᱠᱚᱣᱟ᱾ ᱩᱱᱠᱩ ᱱᱟᱜ ᱠᱷᱟᱱ ᱱᱤᱛᱚᱜ ᱫᱚ ᱠᱩᱲᱤ ᱜᱤᱫᱽᱨᱟᱹ ᱡᱚᱛᱚᱠᱷᱚᱱ ᱯᱚᱨᱡᱚᱱᱛᱚ ᱢᱚᱞᱚᱝ ᱦᱚᱨᱟᱥᱤ ᱨᱮ ᱥᱤᱸᱫᱩᱨ ᱵᱟᱠᱚ ᱧᱮᱞ ᱮᱫᱟ, ᱩᱱ ᱜᱷᱟᱹᱲᱤᱡ ᱯᱚᱨᱡᱚᱱᱛᱚ ᱩᱱᱠᱩ ᱫᱚ ᱩᱯᱟᱹᱥ ᱨᱮ ᱠᱚ ᱛᱟᱦᱮᱱᱟ᱾ ᱡᱚᱛᱚᱠᱷᱚᱱ ᱯᱚᱨᱡᱚᱱᱛᱚ ᱚᱱᱟ ᱤᱛᱩᱫ ᱥᱤᱸᱫᱩᱨ ᱵᱟᱝ ᱦᱩᱭᱩᱜ ᱠᱟᱱᱟ, ᱩᱱ ᱜᱷᱟᱹᱲᱤᱡ ᱯᱚᱨᱡᱚᱱᱛᱚ ᱫᱟᱜ ᱠᱚ ᱵᱟᱝ ᱠᱚ ᱧᱩᱭᱟ᱾ ᱚᱱᱟᱛᱮ ᱤᱛᱩᱫ ᱥᱤᱸᱫᱩᱨ ᱦᱩᱭ ᱞᱮᱱᱠᱷᱟᱱ ᱜᱮ ᱟᱫᱚ ᱢᱚᱴᱟᱢᱩᱴᱤ ᱢᱤᱫᱴᱟᱝ ᱱᱤᱥᱪᱤᱱᱛᱚ ᱠᱚ ᱱᱤᱥᱪᱤᱱᱛᱚᱭᱮᱱᱟ ᱡᱮ ᱵᱟᱯᱞᱟ ᱫᱚ ᱦᱩᱭᱱᱟ᱾ ᱟᱫᱚ ᱱᱤᱛᱚᱜ ᱫᱚ ᱚᱱᱟ ᱩᱯᱟᱹᱥ ᱠᱚ ᱵᱷᱚᱝᱜᱚᱭᱟ ᱥᱮ ᱠᱚ ᱚᱱᱟ ᱫᱟᱜ ᱠᱚ ᱧᱩᱭᱟ᱾ ᱟᱫᱚ ᱚᱸᱰᱮ ᱢᱤᱫᱴᱟᱝ ᱫᱟᱜ ᱧᱩ ᱯᱚᱨᱵᱚ ᱢᱮᱱᱟᱜᱼᱟ᱾ ᱟᱫᱚ ᱚᱸᱰᱮ ᱫᱟᱜ ᱧᱩ ᱨᱮᱦᱚᱸ ᱱᱟᱜ ᱠᱷᱟᱱ ᱱᱩᱠᱤᱱ ᱡᱟᱦᱟᱸ ᱵᱟᱱᱟᱨ ᱯᱟᱦᱴᱟ ᱨᱮᱱ ᱢᱟᱹᱡᱷᱤ ᱵᱟᱵᱟ ᱠᱤᱱ ᱪᱟᱞᱟᱣ ᱠᱟᱱᱟ, ᱩᱱᱠᱤᱱ ᱠᱚ ᱥᱟᱶᱛᱮ ᱩᱱᱠᱩ ᱡᱟᱦᱟᱸ ᱠᱚ ᱪᱟᱞᱟᱣ ᱠᱟᱱᱟ ᱠᱚᱲᱟ ᱜᱤᱫᱽᱨᱟᱹ ᱨᱮᱱ ᱟᱯᱟᱛᱟᱨᱤ ᱠᱚ, ᱩᱱᱠᱩ ᱟᱨ ᱠᱩᱲᱤ ᱜᱤᱫᱽᱨᱟᱹ ᱨᱮᱱ ᱟᱯᱟᱛᱟᱨᱤ ᱠᱚ, ᱱᱩᱠᱩ ᱱᱟᱜ ᱠᱷᱟᱱ ᱢᱤᱫᱴᱷᱮᱱ ᱟᱫᱚ ᱚᱱᱠᱟ ᱫᱟᱜ ᱠᱚ ᱧᱩᱭᱟ᱾ ᱫᱟᱜ ᱧᱩ ᱛᱟᱭᱚᱢ ᱱᱟᱜ ᱠᱷᱟᱱ ᱱᱤᱛᱚᱜ ᱫᱚ ᱚᱱᱮ ᱢᱟᱹᱰᱞᱟᱹ ᱡᱟᱦᱟᱸ ᱠᱚ ᱮᱯᱮᱢ ᱮᱱᱟ, ᱚᱱᱟ ᱢᱟᱹᱰᱞᱟᱹ ᱮᱯᱮᱢ ᱪᱟᱯᱟᱞ ᱨᱮᱜᱮ, ᱮᱯᱮᱢ ᱨᱮᱜᱮ ᱢᱮᱱᱟᱜᱼᱟ ᱱᱟᱜ ᱠᱷᱟᱱ ᱵᱟᱞᱟ ᱥᱟᱸᱫᱮᱥ᱾ ᱵᱟᱞᱟ ᱥᱟᱸᱫᱮᱥ ᱡᱟᱦᱟᱸ ᱱᱟᱜ ᱠᱷᱟᱱ ᱱᱤᱛᱚᱜ ᱫᱚ ᱡᱚᱲ ᱡᱚᱲ ᱠᱚ ᱤᱫᱤ ᱞᱮᱫ ᱛᱟᱦᱮᱸ ᱠᱟᱱ, ᱢᱤᱫᱴᱟᱝ ᱫᱚ ᱠᱩᱲᱤ ᱜᱤᱫᱽᱨᱟᱹ ᱯᱟᱦᱴᱟ ᱨᱮᱠᱚ ᱮᱢ ᱟᱠᱟᱫᱟ ᱟᱨ ᱢᱤᱫᱴᱟᱝ ᱫᱚ ᱱᱟᱜ ᱠᱷᱟᱱ ᱠᱚᱲᱟ ᱜᱤᱫᱽᱨᱟᱹ ᱯᱟᱦᱴᱟ ᱠᱚ ᱨᱩᱣᱟᱹᱲ ᱟᱠᱟᱫ ᱠᱚᱣᱟ᱾ ᱟᱫᱚ ᱠᱩᱲᱤ ᱜᱤᱫᱽᱨᱟᱹ ᱯᱟᱦᱴᱟ ᱨᱮ ᱡᱟᱦᱟᱸ ᱠᱚ ᱮᱢ ᱟᱠᱟᱫᱟ, ᱚᱱᱟ ᱫᱚ ᱱᱟᱜ ᱠᱷᱟᱱ ᱱᱤᱛᱚᱜ ᱫᱚ ᱩᱱᱠᱩ ᱡᱟᱦᱟᱸ ᱠᱩᱲᱤ ᱜᱤᱫᱽᱨᱟᱹ ᱨᱮᱱ ᱮᱸᱜᱟᱛ ᱛᱟᱹᱨᱤ ᱠᱚ, ᱮᱸᱜᱟᱛ ᱛᱟᱹᱨᱤ ᱠᱚ ᱵᱚᱞᱛᱮ ᱮᱸᱜᱟᱛ ᱛᱮᱫ, ᱟᱡ ᱢᱟᱨᱟᱝ ᱟᱭᱳ ᱛᱟᱭ, ᱟᱡ ᱦᱩᱰᱤᱧ ᱟᱭᱳ ᱛᱟᱭ, ᱟᱡ ᱢᱟᱢᱤ ᱛᱟᱭ, ᱟᱡ ᱦᱟᱛᱚᱢ ᱛᱟᱭ, ᱱᱩᱜᱼᱩ ᱱᱩᱠᱩ ᱫᱚ ᱮᱸᱜᱟᱛ ᱛᱟᱹᱨᱤ ᱠᱟᱱᱟ ᱠᱚ, ᱱᱩᱠᱩ ᱵᱟᱞᱟᱭᱟᱜ ᱠᱟᱱᱟ ᱱᱟᱜ ᱠᱷᱟᱱ᱾ ᱟᱫᱚ ᱱᱩᱠᱩ ᱚᱱᱮ ᱡᱟᱦᱟᱸ ᱵᱟᱞᱟ ᱥᱟᱸᱫᱮᱥ ᱠᱚ ᱤᱫᱤ ᱠᱟᱫᱟ, ᱱᱚᱜᱼᱚᱭ ᱡᱮᱢᱚᱱ ᱥᱟᱥᱟᱝ, ᱥᱩᱱᱩᱢ, ᱱᱟᱹᱠᱤᱡ, ᱥᱤᱸᱫᱩᱨ, ᱪᱟᱣᱨᱤᱡ, ᱱᱚᱣᱟ ᱠᱚᱛᱮ ᱠᱚ ᱥᱟᱡᱟᱜᱼᱟ᱾ ᱥᱟᱡᱟᱣ ᱥᱟᱹᱛ ᱠᱟᱛᱮ ᱟᱫᱚ ᱱᱤᱛᱚᱜ ᱫᱚ ᱵᱟᱞᱟᱭᱟ ᱢᱤᱫᱴᱟᱝ ᱯᱮ ᱟᱠᱷᱲᱟ ᱦᱳᱠ, ᱯᱩᱱ ᱟᱠᱷᱲᱟ ᱦᱳᱠ, ᱟᱫᱚ ᱠᱚ ᱮᱱᱮᱡᱼᱟ᱾ ᱟᱫᱚ ᱱᱚᱣᱟ ᱨᱮᱫᱚ ᱱᱟᱜ ᱠᱷᱟᱱ ᱱᱤᱛᱚᱜ ᱡᱟᱦᱟᱸ ᱠᱚᱲᱟ ᱜᱤᱫᱽᱨᱟᱹ ᱯᱟᱦᱴᱟ ᱠᱷᱚᱱ ᱱᱟᱜ ᱠᱷᱟᱱ ᱟᱯᱟᱛᱟᱹᱨᱤ ᱠᱚᱠᱚ ᱪᱟᱞᱟᱣ ᱠᱟᱱᱟ, ᱟᱨ ᱦᱟᱸᱰᱮ ᱠᱩᱲᱤ ᱜᱤᱫᱽᱨᱟᱹ ᱯᱟᱦᱴᱟ ᱨᱮ ᱟᱯᱟᱛᱟᱹᱨᱤ ᱠᱚ ᱡᱟᱦᱟᱸ ᱠᱚ ᱢᱮᱱᱟᱜ ᱠᱚᱣᱟ, ᱚᱱᱠᱟᱜᱮ ᱦᱚᱭᱛᱚ ᱱᱤᱡ ᱵᱟᱞᱟ ᱫᱚ ᱛᱩᱢᱫᱟᱜ ᱠᱚ ᱜᱚᱜ ᱟᱜ ᱠᱤᱱᱟ, ᱟᱨ ᱜᱚᱜᱚ ᱵᱟᱞᱟ ᱫᱚ ᱦᱚᱭᱛᱚ ᱴᱟᱢᱟᱠ ᱠᱚ ᱜᱚᱜ ᱟᱜ ᱠᱤᱱᱟ᱾ ᱱᱚᱜᱼᱚ ᱱᱚᱝᱠᱟ ᱠᱟᱛᱮ ᱩᱱᱠᱩ ᱫᱚᱠᱚ ᱦᱟᱹᱴᱤᱧ ᱦᱟᱹᱯᱟᱹᱴᱤᱧ ᱛᱮ ᱠᱩᱲᱤ ᱜᱤᱫᱽᱨᱟᱹ ᱯᱟᱦᱴᱟ ᱨᱮᱱ ᱮᱸᱜᱟᱛᱟᱹᱨᱤ ᱠᱚ ᱩᱱᱠᱩ ᱠᱚ ᱮᱱᱮᱡᱼᱟ᱾ ᱟᱫᱚ ᱩᱱᱠᱩ ᱮᱸᱜᱟᱛᱟᱹᱨᱤ ᱥᱩᱢᱩᱝ ᱫᱚ ᱚᱸᱰᱮ ᱫᱚ ᱱᱤᱥᱪᱚᱭ ᱵᱟᱝ ᱠᱚ ᱮᱱᱮᱡᱼᱟ ᱠᱷᱟᱱ, ᱚᱸᱰᱮ ᱥᱟᱶᱛᱮ ᱟᱛᱳ ᱨᱮ ᱡᱟᱦᱟᱸ ᱚᱱᱠᱟᱱ ᱮᱸᱜᱟᱛᱟᱹᱨᱤ ᱥᱟᱹᱜᱟᱹᱭᱟᱱ ᱠᱚ ᱢᱮᱱᱟᱜ ᱠᱚᱣᱟ, ᱥᱟᱶᱛᱮ ᱠᱩᱲᱤ ᱜᱤᱫᱽᱨᱟᱹ ᱠᱚᱦᱚᱸ ᱠᱚ ᱚᱸᱰᱮ ᱫᱚᱠᱚ ᱮᱱᱮᱡ ᱢᱮᱥᱟᱜ ᱜᱮᱭᱟ, ᱥᱮ ᱵᱟᱹᱦᱩᱣᱟᱱ ᱦᱚᱲ ᱦᱚᱸᱠᱚ ᱮᱱᱮᱡ ᱢᱮᱥᱟᱜ ᱜᱮᱭᱟ᱾ ᱟᱫᱚ ᱱᱚᱜᱼᱚ ᱱᱚᱝᱠᱟ ᱠᱟᱛᱮ ᱚᱸᱰᱮ ᱠᱷᱟᱱ ᱵᱟᱞᱟᱭᱟ ᱮᱱᱮᱡ ᱢᱤᱫᱴᱟᱝ ᱚᱸᱰᱮ ᱢᱮᱱᱟᱜᱼᱟ᱾ ᱟᱫᱚ ᱵᱟᱞᱟᱭᱟ ᱠᱚ ᱮᱱᱮᱡ ᱞᱮᱠᱷᱟᱱ ᱜᱮ ᱚᱱᱟ ᱠᱟᱹᱢᱤ ᱫᱚ ᱚᱸᱰᱮ ᱫᱚ ᱟᱫᱚ ᱪᱟᱵᱟᱭᱮᱱᱟ᱾ ᱟᱫᱚ ᱱᱚᱜᱼᱚᱭ ᱡᱮ ᱱᱤᱛᱚᱜ ᱟᱵᱚ ᱱᱚᱰᱮ ᱵᱚᱱ ᱧᱮᱞᱟ, ᱱᱚᱜᱼᱚᱭ ᱡᱮ ᱱᱤᱛᱚᱜ ᱱᱩᱠᱩ ᱠᱚᱲᱟ ᱜᱤᱫᱽᱨᱟᱹ ᱯᱟᱦᱴᱟ ᱠᱷᱚᱱ ᱵᱟᱹᱨᱭᱟᱹᱛ ᱠᱚᱠᱚ ᱪᱟᱞᱟᱣ ᱠᱟᱱᱟ, ᱱᱚᱰᱮ ᱤᱥᱤᱱ ᱵᱟᱥᱟᱝ ᱠᱟᱛᱮ ᱟᱫᱚ ᱠᱚ ᱡᱚᱢ ᱥᱟᱹᱛᱚᱜᱼᱟ᱾ ᱡᱚᱢ ᱥᱟᱹᱛ ᱠᱟᱛᱮ ᱱᱟᱜ ᱠᱷᱟᱱ ᱱᱤᱛᱚᱜ ᱫᱚ ᱟᱫᱚ ᱠᱚ ᱚᱸᱰᱮ ᱠᱷᱚᱱᱟᱜ ᱠᱚ ᱦᱤᱡᱩᱜᱼᱟ᱾ ᱛᱚ ᱚᱱᱟ ᱢᱟᱲᱟᱝ ᱨᱮ ᱤᱥᱤᱱ ᱥᱟᱹᱛ ᱞᱮᱠᱷᱟᱱ ᱜᱮᱠᱚ ᱟᱫᱚ ᱠᱤᱱᱛᱩ ᱚᱸᱰᱮᱱ ᱠᱚ ᱢᱟᱹᱡᱷᱤ, ᱜᱚᱰᱮᱛ, ᱯᱟᱨᱟᱱᱤᱠ, ᱡᱚᱜᱽ ᱢᱟᱹᱡᱷᱤ, ᱱᱟᱭᱠᱮ ᱱᱩᱠᱩ ᱢᱚᱬᱮ ᱦᱚᱲ ᱥᱟᱶᱛᱮ ᱩᱱᱠᱤᱱ ᱠᱩᱲᱤ ᱜᱤᱫᱽᱨᱟᱹ ᱥᱮ ᱵᱟᱹᱦᱩ ᱥᱟᱶᱛᱮ ᱡᱟᱦᱟᱸᱭ ᱡᱤᱭᱟᱹᱛ ᱠᱤᱱ ᱦᱤᱡᱩᱜᱼᱟ, ᱡᱤᱭᱟᱹᱛ ᱵᱩᱲᱦᱤ ᱠᱤᱱ ᱦᱤᱡᱩᱜᱼᱟ, ᱩᱱᱠᱤᱱ ᱵᱟᱨ ᱦᱚᱲ᱾ ᱛᱟᱨ ᱢᱟᱱᱮ ᱱᱩᱠᱩ ᱢᱚᱬᱮ ᱦᱚᱲ ᱟᱨ ᱩᱱᱠᱤᱱ ᱵᱟᱨ ᱦᱚᱲ, ᱚᱸᱰᱮ ᱥᱟᱛ ᱯᱟᱛᱲᱟ ᱫᱟᱠᱟ ᱱᱩᱠᱩ ᱵᱟᱹᱨᱭᱟᱹᱛ ᱠᱚ ᱯᱟᱦᱴᱟ ᱠᱷᱚᱱᱟᱜ ᱥᱚᱲᱮ ᱫᱟᱠᱟ ᱠᱚ ᱚᱸᱰᱮ ᱠᱩᱲᱤ ᱜᱤᱫᱽᱨᱟᱹ ᱟᱛᱳ ᱢᱟᱹᱡᱷᱤ ᱵᱟᱵᱟ ᱴᱷᱮᱱ ᱠᱚ ᱤᱫᱤ ᱦᱚᱴᱚ ᱠᱟᱜᱼᱟ᱾ ᱟᱫᱚ ᱱᱚᱣᱟ ᱫᱚ ᱦᱩᱭᱩᱜ ᱠᱟᱱᱟ ᱢᱟᱹᱱ ᱠᱟᱱᱟ᱾ ᱱᱩᱠᱤᱱ ᱡᱟᱦᱟᱸ ᱵᱟᱱᱟᱨ ᱯᱟᱦᱴᱟ ᱨᱮᱱ ᱢᱟᱹᱡᱷᱤ ᱱᱚᱣᱟ ᱢᱟᱲᱟᱝ ᱨᱮᱠᱤᱱ ᱜᱤᱨᱟᱹ ᱛᱮᱠᱤᱱ ᱛᱚᱯᱚᱞ ᱟᱠᱟᱱᱟ᱾ ᱟᱫᱚ ᱱᱩᱠᱤᱱ ᱫᱚ ᱤᱛᱩᱫ ᱥᱤᱸᱫᱩᱨ ᱛᱟᱭᱱᱚᱢ ᱠᱷᱟᱱ ᱜᱮ, ᱵᱟᱯᱞᱟ ᱦᱩᱭ ᱞᱮᱱ ᱠᱷᱟᱱ ᱜᱮ ᱱᱩᱠᱤᱱᱟᱜ ᱦᱚᱸ ᱢᱤᱫᱴᱟᱝ ᱟᱞᱟᱫᱟ ᱥᱟᱹᱜᱟᱹᱭ ᱦᱩᱭᱮᱱᱟ᱾ ᱱᱩᱠᱩ ᱡᱮᱢᱚᱱ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱨᱮᱱ ᱟᱯᱟᱛᱟᱹᱨᱤ ᱠᱚ ᱮᱸᱜᱟᱛᱟᱹᱨᱤ ᱠᱚ ᱮᱱᱠᱷᱟᱱ ᱵᱟᱞᱟᱭᱟ ᱠᱚ ᱥᱟᱹᱜᱟᱹᱭᱮᱱᱟ, ᱱᱩᱠᱩ ᱦᱚᱸ ᱱᱩᱠᱤᱱ ᱢᱟᱹᱡᱷᱤ ᱦᱚᱸᱠᱤᱱ ᱱᱚᱰᱮ ᱠᱤᱱ ᱥᱟᱹᱜᱟᱹᱭ ᱠᱤᱱ ᱧᱟᱢᱟᱱᱟ ᱡᱮ ᱱᱩᱠᱤᱱ ᱫᱚ ᱵᱟᱱᱟᱨ ᱯᱟᱦᱴᱟ ᱨᱮᱱ ᱢᱟᱹᱡᱷᱤ ᱜᱚᱰᱮᱛ ᱜᱮ, ᱢᱟᱹᱡᱷᱤ ᱠᱤᱱ ᱜᱮ ᱚᱸᱰᱮ ᱫᱚᱠᱤᱱ ᱢᱤᱫ ᱜᱮᱭᱟ ᱥᱮᱠᱤᱱ ᱥᱚᱢᱟᱱ ᱜᱮᱭᱟ᱾ ᱟᱫᱚ ᱚᱱᱟ ᱞᱮᱠᱟᱛᱮ ᱡᱮᱦᱮᱛᱩ ᱚᱸᱰᱮ ᱜᱤᱨᱟᱹ ᱠᱟᱛᱮ ᱮ ᱪᱟᱞᱟᱣ ᱟᱠᱟᱱᱟ, ᱜᱤᱨᱟᱹ ᱠᱟᱛᱮ ᱮ ᱱᱮᱣᱛᱟ ᱟᱠᱟᱫᱮᱭᱟ, ᱟᱫᱚ ᱚᱸᱰᱮ ᱫᱚ ᱱᱮᱣᱛᱟ ᱞᱮᱠᱟᱛᱮ ᱚᱸᱰᱮ ᱫᱚ ᱚᱱᱟ ᱢᱟᱹᱱᱮ ᱜᱚᱲᱚ ᱜᱚᱯᱚᱲᱚᱭ ᱧᱟᱢ ᱟᱠᱟᱫᱟ ᱠᱟᱹᱢᱤ ᱨᱮ, ᱚᱱᱟᱛᱮ ᱚᱱᱟ ᱢᱟᱹᱱ ᱫᱚᱭ ᱚᱸᱰᱮ ᱢᱚᱬᱮ ᱯᱟᱛᱲᱟ ᱫᱟᱠᱟᱭ ᱚᱸᱰᱮ ᱮᱢ ᱦᱚᱴᱚ ᱠᱟᱜᱼᱟ᱾ ᱟᱫᱚ ᱱᱚᱜᱼᱚ ᱱᱚᱝᱠᱟᱛᱮ ᱩᱱᱠᱩ ᱮᱭᱟᱭ ᱯᱟᱛᱲᱟ ᱫᱟᱠᱟ ᱠᱚ ᱮᱢ ᱠᱮᱫ ᱛᱮ ᱟᱫᱚ ᱩᱱᱠᱩ ᱵᱟᱹᱨᱭᱟᱹᱛ ᱠᱚᱠᱚ ᱡᱚᱢ ᱥᱟᱹᱛ ᱮᱱᱟ᱾ ᱤᱱᱟᱹ ᱛᱟᱭᱚᱢ ᱟᱫᱚ ᱚᱸᱰᱮ ᱫᱚ ᱠᱷᱟᱱ ᱚᱱᱠᱟ ᱠᱟᱛᱮ ᱚᱱᱟ ᱠᱟᱹᱢᱤ ᱫᱚ ᱠᱷᱟᱱ ᱪᱟᱵᱟᱜᱼᱟ᱾ ᱱᱤᱛᱚᱜ ᱫᱚ ᱟᱫᱚ ᱵᱤᱫᱟᱹᱭ ᱯᱚᱨᱵᱚ᱾ ᱟᱫᱚ ᱵᱤᱫᱟᱹᱭ ᱨᱮᱫᱚ ᱥᱟᱫᱷᱟᱨᱚᱱᱛᱚ ᱟᱵᱚ ᱫᱚ ᱠᱚᱲᱟ ᱜᱤᱫᱽᱨᱟᱹ ᱯᱟᱦᱴᱟ ᱠᱷᱚᱱᱟᱜ ᱡᱟᱦᱟᱸ ᱠᱚ ᱪᱟᱞᱟᱣ ᱞᱮᱱ ᱛᱟᱦᱮᱸ ᱠᱟᱱ, ᱟᱫᱚ ᱩᱱᱠᱩ ᱫᱚ ᱴᱟᱢᱟᱠ ᱛᱩᱢᱫᱟᱜ ᱟᱛᱮ ᱠᱚ ᱪᱟᱞᱟᱣ ᱠᱟᱱᱟ ᱱᱟᱜ ᱠᱷᱟᱱ, ᱟᱨ ᱱᱚᱛᱮ ᱢᱟᱹᱡᱷᱤ ᱵᱟᱵᱟ ᱥᱟᱶᱛᱮ ᱱᱩᱠᱩ ᱵᱟᱹᱨᱭᱟᱹᱛ ᱠᱚ, ᱟᱫᱚ ᱱᱩᱠᱩ ᱫᱚ ᱦᱟᱸᱜ ᱠᱷᱟᱱ ᱠᱚ ᱨᱩᱣᱟᱹᱲᱟ ᱵᱟᱹᱦᱩ ᱟᱹᱜᱩ ᱠᱟᱛᱮ᱾ ᱠᱤᱱᱛᱩ ᱵᱟᱹᱦᱩ ᱯᱟᱦᱴᱟ ᱠᱷᱚᱱᱟᱜ ᱱᱤᱛᱚᱜ ᱫᱚ ᱢᱟᱹᱡᱷᱤ ᱯᱟᱦᱴᱟ ᱠᱷᱚᱱᱟᱜ ᱜᱮ, ᱵᱟᱹᱦᱩ ᱟᱛᱳ ᱨᱤᱱᱤᱡ ᱢᱟᱹᱡᱷᱤ ᱜᱮ ᱱᱟᱜ ᱠᱷᱟᱱ ᱱᱤᱛᱚᱜ ᱵᱟᱨᱭᱟ ᱵᱟᱹᱦᱩ ᱥᱟᱶᱛᱮ ᱡᱤᱭᱟᱹᱛ ᱠᱤᱱᱮ ᱠᱩᱞ ᱠᱤᱱᱟ᱾ ᱟᱨ ᱱᱩᱠᱩ ᱡᱟᱦᱟᱸ ᱵᱟᱨᱮᱛ ᱠᱚᱠᱚ ᱪᱟᱞᱟᱜᱼᱟ ᱱᱟᱜ ᱠᱷᱟᱱ, ᱟᱫᱚ ᱱᱚᱰᱮ ᱟᱵᱚᱣᱟᱜ ᱥᱟᱶᱛᱟ ᱨᱮ ᱢᱮᱱᱟᱜᱼᱟ ᱡᱮ ᱡᱟᱦᱟᱸ ᱛᱤᱱᱟᱹᱜ ᱜᱚᱱᱚᱝ ᱠᱚ ᱡᱚᱢ ᱟᱠᱟᱫᱟ, ᱠᱩᱲᱤ ᱜᱤᱫᱽᱨᱟᱹ ᱨᱮᱱ ᱮᱸᱜᱟᱛ ᱟᱯᱟᱛ ᱡᱟᱦᱟᱸ ᱛᱤᱱᱟᱹᱜ ᱴᱟᱠᱟ ᱜᱚᱱᱚᱝ ᱠᱤᱱ ᱡᱚᱢ ᱟᱠᱟᱫᱟ, ᱚᱸᱰᱮ 3 ᱴᱟᱠᱟ ᱥᱮ 5 ᱴᱟᱠᱟ ᱥᱮ 7 ᱴᱟᱠᱟ ᱥᱮ 12 ᱴᱟᱠᱟ, ᱡᱟᱦᱟᱸ ᱛᱤᱱᱟᱹᱜ ᱴᱟᱠᱟ ᱠᱤᱱ ᱡᱚᱢ ᱟᱠᱟᱫᱟ, ᱤᱱ ᱜᱚᱴᱟᱝ ᱜᱮ ᱵᱟᱨᱮᱛ ᱠᱚᱠᱚ ᱪᱟᱞᱟᱜᱼᱟ᱾ ᱟᱨ ᱥᱟᱶᱛᱮ ᱱᱩᱠᱤᱱ ᱜᱚᱲᱚ ᱞᱮᱠᱟᱛᱮ ᱩᱱᱤ ᱠᱩᱲᱤ ᱜᱤᱫᱽᱨᱟᱹ ᱡᱟᱦᱟᱸᱭ ᱠᱚ ᱵᱟᱹᱦᱩ ᱠᱮᱫᱮᱭᱟ, ᱩᱱᱤ ᱜᱚᱲᱚ ᱞᱮᱠᱟᱛᱮ ᱵᱟᱨᱭᱟ ᱡᱤᱭᱟᱹᱛ ᱠᱤᱱ, ᱱᱩᱠᱤᱱ ᱫᱚ ᱠᱤᱱᱛᱩ ᱢᱟᱹᱡᱷᱤ ᱨᱮᱱ ᱦᱚᱲ ᱠᱟᱱᱟ ᱠᱚ᱾ ᱱᱩᱭ ᱢᱟᱹᱡᱷᱤ ᱠᱩᱲᱤ ᱜᱤᱫᱽᱨᱟᱹ ᱨᱮᱱ ᱟᱛᱳ ᱨᱤᱱᱤᱡ ᱢᱟᱹᱡᱷᱤ ᱯᱟᱦᱴᱟ ᱠᱷᱚᱱᱟᱜ ᱠᱚᱲᱟ ᱜᱤᱫᱽᱨᱟᱹ ᱟᱛᱳ ᱢᱟᱹᱡᱷᱤ ᱵᱟᱵᱟ ᱯᱟᱦᱴᱟᱭ ᱠᱩᱞᱟᱭᱟ᱾ ᱱᱩᱠᱩ ᱫᱚ ᱠᱤᱱᱛᱩ ᱯᱮᱲᱟ ᱞᱮᱠᱟ ᱛᱮᱜᱮ ᱚᱸᱰᱮ ᱠᱚ ᱪᱟᱞᱟᱜᱼᱟ᱾ ᱱᱩᱠᱩᱣᱟᱜ ᱢᱟᱹᱱ ᱥᱚᱱᱢᱟᱱ ᱚᱸᱰᱮ ᱵᱩᱡᱟᱹᱣ ᱫᱚᱦᱚ ᱦᱩᱭᱩᱜᱼᱟ᱾ ᱚᱱᱟ ᱞᱮᱠᱟᱛᱮ ᱢᱟᱹᱡᱷᱤ ᱫᱟᱭᱤᱛᱛᱚᱭ ᱚᱸᱰᱮ ᱜᱚᱜ ᱟᱭᱟᱭ ᱡᱮ ᱱᱩᱠᱩ ᱱᱩᱠᱩ ᱤᱧᱤᱧ ᱠᱩᱞᱟᱢ ᱠᱟᱱᱟ᱾ ᱱᱚᱝᱠᱟᱛᱮ ᱩᱱᱠᱩ ᱡᱤᱭᱟᱹᱛ ᱠᱚ ᱥᱟᱶᱛᱮ ᱩᱱᱠᱤᱱ ᱡᱤᱭᱟᱹᱛ ᱠᱤᱱ ᱥᱟᱶᱛᱮ ᱩᱱᱠᱩ ᱵᱟᱨᱮᱛ ᱠᱚᱦᱚᱸ ᱠᱚ ᱦᱤᱡᱩᱜᱼᱟ᱾ ᱟᱫᱚ ᱚᱲᱟᱜ ᱠᱷᱚᱱᱟᱜ ᱚᱱᱠᱟ ᱥᱟᱡᱟᱣ ᱥᱟᱯᱲᱟᱣ ᱠᱟᱛᱮ ᱚᱱᱟ ᱡᱩᱫᱤ 5 ᱴᱟᱠᱟ, 7 ᱴᱟᱠᱟ, 12 ᱴᱟᱠᱟ ᱜᱚᱱᱚᱝ ᱠᱤᱱ ᱡᱚᱢ ᱟᱠᱟᱫᱟ, ᱮᱸᱰᱮᱠᱷᱟᱱ ᱫᱚ ᱩᱱᱤ ᱠᱩᱲᱤ ᱜᱤᱫᱽᱨᱟᱹ ᱫᱚ ᱵᱟᱸᱫᱮ ᱩᱰᱩᱠ ᱞᱩᱜᱽᱲᱤ ᱚᱸᱰᱮ ᱠᱤᱱ ᱮᱢᱟ ᱠᱮᱭᱟ, ᱮᱢ ᱠᱟᱣᱫᱮᱭᱟ᱾ ᱥᱮ ᱡᱟᱶᱟᱭ ᱦᱚᱸ ᱦᱟᱸᱰᱮ ᱥᱤᱱᱟᱹᱢ ᱫᱷᱩᱛᱤ ᱠᱤᱱ ᱮᱢ ᱠᱟᱣᱫᱮᱭᱟ᱾ ᱟᱨ ᱱᱚᱰᱮ ᱱᱤᱛᱚᱜ ᱫᱚ ᱵᱤᱫᱟᱹᱭ ᱥᱚᱢᱚᱭ ᱚᱱᱠᱟᱜᱮ ᱵᱟᱸᱫᱮ ᱩᱰᱩᱝ ᱞᱩᱜᱽᱲᱤ ᱠᱤᱱ ᱛᱤᱠᱤᱱ ᱥᱟᱡᱟᱣ ᱠᱟᱛᱮ ᱚᱱᱠᱟ ᱠᱟᱛᱮ ᱠᱚ ᱦᱤᱡᱩᱜᱼᱟ, ᱩᱰᱩᱠᱮᱭᱟ᱾ ᱛᱚ ᱚᱱᱟ ᱢᱟᱲᱟᱝ ᱨᱮ, ᱚᱲᱟᱜ ᱠᱷᱚᱱᱟᱜ ᱩᱰᱩᱝ ᱢᱟᱲᱟᱝ ᱨᱮ, ᱟᱫᱚ ᱠᱩᱲᱤ ᱜᱤᱫᱽᱨᱟᱹ ᱡᱮᱦᱮᱛᱩ ᱚᱲᱟᱜ ᱠᱷᱚᱱᱟᱜ ᱠᱷᱟᱱ ᱵᱤᱫᱟᱹᱭᱚᱜ ᱠᱟᱱᱟ ᱵᱟᱯᱞᱟ ᱯᱚᱨᱮ, ᱚᱲᱟᱜ ᱨᱮᱱᱟᱜ ᱡᱟᱦᱟᱸ ᱦᱩᱲᱩ, ᱚᱲᱟᱜ ᱨᱮ ᱩᱱᱤ ᱚᱲᱟᱜ ᱠᱷᱚᱱᱟᱜ ᱜᱮ ᱢᱤᱫᱴᱟᱝ ᱵᱟᱹᱴᱤ ᱫᱚ ᱢᱤᱫᱴᱟᱝ ᱯᱟᱣᱱᱟ ᱢᱮᱱᱟᱜ ᱛᱟᱭᱟ, ᱚᱱᱟ ᱫᱚ ᱢᱟᱲᱟᱝ ᱨᱮᱵᱚᱱ ᱜᱟᱞᱢᱟᱨᱟᱣ ᱠᱟᱫᱟ᱾ ᱩᱱᱤ ᱡᱟᱱᱟᱢ ᱛᱚᱨᱟ ᱡᱟᱦᱟᱸ ᱵᱟᱹᱴᱤ ᱧᱟᱢ ᱟᱠᱟᱫᱟ, ᱚᱱᱟ ᱵᱟᱹᱴᱤ ᱨᱮᱜᱮ ᱱᱟᱜ ᱠᱷᱟᱱ ᱚᱱᱟ ᱯᱮ ᱟᱸᱡᱽᱞᱮ ᱦᱳᱠ ᱟᱨ ᱢᱚᱬᱮ ᱟᱸᱡᱽᱞᱮ ᱦᱳᱠ, ᱚᱱᱟ ᱫᱚ ᱥᱟᱫᱷᱟᱨᱚᱱᱛᱚ ᱱᱚᱝᱠᱟ ᱠᱚ ᱠᱟᱹᱢᱤᱭᱟ ᱡᱮ ᱛᱤᱱᱟᱹᱜ ᱜᱟᱱ ᱜᱚᱱᱚᱝ ᱠᱤᱱ ᱡᱚᱢ ᱟᱠᱟᱫᱟ, 3 ᱴᱟᱠᱟ ᱡᱩᱫᱤ ᱜᱚᱱᱚᱝ ᱠᱤᱱ ᱡᱚᱢ ᱟᱠᱟᱫᱟ ᱯᱮ ᱟᱸᱡᱽᱞᱮ, 5 ᱴᱟᱠᱟ ᱜᱚᱱᱚᱝ ᱡᱩᱫᱤ ᱠᱤᱱ ᱡᱚᱢ ᱟᱠᱟᱫᱟ ᱢᱚᱬᱮ ᱟᱸᱡᱽᱞᱮ, 7 ᱴᱟᱠᱟ ᱜᱚᱱᱚᱝ ᱡᱩᱫᱤ ᱠᱤᱱ ᱡᱚᱢ ᱟᱠᱟᱫᱟ ᱮᱭᱟᱭ ᱟᱸᱡᱽᱞᱮ᱾ ᱟᱫᱚ ᱱᱚᱝᱠᱟ ᱠᱟᱛᱮ ᱚᱱᱟ ᱵᱟᱹᱴᱤ ᱯᱮᱨᱮᱡ ᱠᱟᱛᱮ ᱥᱮ ᱚᱱᱟ ᱟᱸᱡᱽᱞᱮ ᱨᱮᱱᱟᱜ ᱦᱳᱲᱳ ᱛᱮ ᱵᱟᱹᱴᱤ ᱨᱮᱠᱤᱱ ᱥᱟᱡᱟᱣᱟᱭ ᱛᱮ ᱚᱱᱟ ᱠᱟᱛᱮ ᱟᱫᱚ ᱠᱤᱱ ᱠᱩᱞᱮᱭᱟ᱾ ᱛᱚ ᱠᱩᱞ ᱢᱟᱲᱟᱝ ᱨᱮ, ᱚᱲᱟᱜ ᱠᱷᱚᱱᱟᱜ ᱩᱰᱩᱠ ᱢᱟᱲᱟᱝ ᱨᱮ, ᱚᱲᱟᱜ ᱵᱷᱤᱛᱤᱨ ᱨᱮ ᱟᱫᱚ ᱱᱚᱝᱠᱟ ᱚᱱᱟ ᱟᱸᱡᱽᱞᱮ ᱛᱮ ᱵᱟᱹᱴᱤ ᱨᱮ ᱦᱳᱲᱳᱭ ᱫᱚᱦᱚ ᱠᱮᱫ ᱛᱮ, ᱟᱫᱚ ᱩᱱᱤ ᱡᱟᱶᱟᱭ ᱜᱤᱫᱽᱨᱟᱹ ᱛᱮ, ᱩᱱᱤ ᱵᱟᱹᱦᱩ ᱜᱤᱫᱽᱨᱟᱹ ᱛᱮ, ᱟᱫᱚ ᱩᱛᱛᱚᱨ, ᱫᱚᱠᱠᱷᱤᱱ, ᱯᱩᱨᱵᱚ, ᱯᱚᱪᱷᱤᱢ ᱱᱚᱝᱠᱟ ᱯᱩᱱ ᱠᱩᱱ ᱠᱤᱱ ᱵᱚᱸᱜᱟ ᱵᱩᱨᱩ ᱠᱤᱱ ᱡᱚᱦᱟᱨ ᱟᱠᱚ ᱛᱮ ᱟᱫᱚ ᱠᱚ ᱩᱰᱩᱠᱚᱜᱼᱟ᱾ ᱟᱫᱚ ᱯᱳᱭᱞᱳ ᱫᱚ ᱚᱱᱟ ᱡᱚᱦᱟᱨ ᱨᱮᱦᱚᱸ ᱱᱟᱜ ᱠᱷᱟᱱ ᱩᱛᱛᱚᱨ ᱥᱮᱫ ᱠᱤᱱ ᱡᱚᱦᱟᱨᱟ ᱢᱤᱫ ᱥᱟᱝᱛᱮ, ᱚᱱᱟ ᱯᱚᱨᱮ ᱯᱚᱪᱷᱤᱢ ᱥᱮᱫ, ᱚᱱᱟ ᱯᱚᱨᱮ ᱫᱚᱠᱠᱷᱤᱱ ᱥᱮᱫ, ᱚᱱᱟ ᱯᱚᱨᱮ ᱯᱩᱨᱵᱚ ᱥᱮᱫ ᱡᱚᱦᱟᱨ ᱠᱟᱛᱮ ᱟᱫᱚ ᱠᱤᱱ ᱩᱰᱩᱠᱚᱜᱼᱟ᱾ ᱱᱚᱝᱠᱟ ᱠᱟᱛᱮ ᱟᱫᱚ ᱠᱚ ᱩᱰᱩᱠᱮᱱ ᱛᱮ, ᱟᱫᱚ ᱚᱱᱟ ᱫᱚ ᱫᱚᱯᱟᱴᱤ ᱨᱮ ᱱᱟᱜ ᱠᱷᱟᱱ ᱢᱤᱫᱴᱟᱝ ᱠᱟᱹᱢᱤ ᱢᱮᱱᱟᱜᱼᱟ᱾ ᱚᱱᱟ ᱠᱩᱞᱦᱤ ᱢᱩᱪᱟᱹᱫ ᱫᱚᱯᱟᱴᱤ ᱨᱮ ᱚᱸᱰᱮ ᱱᱟᱜ ᱠᱷᱟᱱ ᱢᱟᱛᱠᱚᱢ ᱵᱩᱴᱟᱹ ᱨᱮᱱᱟᱜ ᱢᱤᱫᱴᱟᱝ ᱠᱟᱹᱢᱤ ᱢᱮᱱᱟᱜᱼᱟ᱾ ᱟᱫᱚ ᱱᱚᱜᱼᱚᱭ ᱡᱮ ᱱᱩᱠᱤᱱ ᱠᱤᱱ ᱩᱰᱩᱝ ᱮᱱᱟ, ᱢᱟᱲᱟᱝ ᱨᱮᱜᱮ ᱱᱩᱠᱩ ᱵᱟᱹᱨᱭᱟᱹᱛ ᱠᱚᱦᱚᱸ ᱠᱚ ᱥᱟᱡᱟᱣ ᱥᱟᱯᱲᱟᱣ ᱟᱠᱟᱱᱟ᱾ ᱚᱱᱠᱟᱜᱮ ᱡᱟᱦᱟᱸ ᱜᱟᱹᱰᱤ ᱛᱮᱠᱚ ᱪᱟᱞᱟᱣ ᱟᱠᱟᱱᱟ, ᱚᱱᱠᱟ ᱥᱟᱡᱟᱣ ᱥᱟᱯᱲᱟᱣ ᱠᱟᱛᱮ ᱟᱫᱚ ᱠᱚ ᱛᱟᱦᱮᱱᱟ᱾ ᱟᱫᱚ ᱚᱱᱟ ᱫᱚᱯᱟᱴᱤ ᱨᱮ ᱛᱟᱲᱟᱢ ᱪᱟᱞᱟᱣ ᱠᱟᱛᱮ ᱜᱮ ᱚᱸᱰᱮ ᱱᱟᱜ ᱠᱷᱟᱱ ᱩᱛᱛᱚᱨ ᱫᱚᱠᱠᱷᱤᱱ ᱡᱮᱞᱮᱧ ᱛᱮ ᱵᱟᱨ ᱫᱷᱟᱨᱮ ᱜᱮ, ᱵᱟᱝ ᱨᱮᱦᱚᱸ ᱢᱤᱫ ᱫᱷᱟᱨᱮ, ᱚᱱᱟ ᱫᱚ ᱥᱟᱫᱷᱟᱨᱚᱱᱛᱚ ᱢᱤᱫ ᱫᱷᱟᱨᱮ ᱜᱮᱵᱚᱱ ᱧᱮᱞᱟ, ᱡᱟᱦᱟᱸ ᱯᱟᱦᱴᱟ ᱨᱮ ᱡᱟᱶᱟᱭ ᱜᱤᱫᱽᱨᱟᱹ ᱥᱮ ᱩᱱᱤ ᱵᱟᱹᱦᱩ ᱜᱤᱫᱽᱨᱟᱹ ᱱᱟᱜ ᱠᱷᱟᱱ ᱠᱚ ᱫᱩᱲᱩᱵᱼᱟ, ᱯᱩᱨᱵᱚ ᱥᱮᱫ ᱥᱟᱢᱟᱝ ᱠᱟᱛᱮ ᱠᱚ ᱫᱩᱲᱩᱵ ᱠᱤᱱᱟ᱾ ᱡᱟᱶᱟᱭ ᱜᱤᱫᱽᱨᱟᱹ ᱫᱚ ᱮᱛᱚᱢ ᱫᱷᱟᱨᱮ ᱟᱨ ᱠᱩᱲᱤ ᱜᱤᱫᱽᱨᱟᱹ ᱫᱚ ᱠᱚᱸᱭᱮ ᱫᱷᱟᱨᱮ, ᱯᱩᱨᱵᱚ ᱥᱮᱫ ᱠᱤᱱ ᱥᱟᱢᱟᱝ ᱛᱮ᱾ ᱟᱨ ᱱᱩᱠᱤᱱ ᱡᱟᱦᱟᱸ ᱵᱟᱱᱟᱨ ᱯᱟᱦᱴᱟ ᱨᱮᱱ ᱢᱟᱹᱡᱷᱤ ᱜᱚᱰᱮᱛ, ᱠᱚᱲᱟ ᱜᱤᱫᱽᱨᱟᱹ ᱯᱟᱦᱴᱟ ᱨᱤᱱᱤᱡ ᱦᱚᱸ ᱢᱟᱹᱡᱷᱤ ᱵᱟᱵᱟ ᱫᱚᱭ ᱪᱟᱞᱟᱣ ᱟᱠᱟᱱᱟ ᱱᱟᱜ ᱠᱷᱟᱱ, ᱟᱨ ᱠᱩᱲᱤ ᱜᱤᱫᱽᱨᱟᱹ ᱟᱛᱳ ᱨᱮ ᱪᱟᱞᱟᱣ ᱟᱠᱟᱱᱟ, ᱠᱩᱲᱤ ᱜᱤᱫᱽᱨᱟᱹ ᱟᱛᱳ ᱨᱤᱱᱤᱡ ᱢᱟᱹᱡᱷᱤ ᱵᱟᱵᱟ ᱢᱮᱱᱟᱭ ᱜᱮ᱾ ᱩᱱᱠᱩ ᱥᱟᱶᱛᱮ ᱱᱟᱜ ᱠᱷᱟᱱ ᱟᱛᱳ ᱨᱮᱱ ᱜᱩᱱᱤ ᱜᱩᱨᱤᱵ ᱠᱚᱦᱚᱸ, ᱥᱟᱶᱛᱮ ᱯᱮᱲᱟ ᱯᱟᱹᱲᱦᱟᱹ ᱠᱚᱦᱚᱸ ᱠᱚ ᱪᱟᱞᱟᱣ ᱟᱠᱟᱱᱟ᱾ ᱟᱫᱚ ᱚᱱᱠᱟ ᱥᱟᱢᱟᱝ ᱫᱟᱯᱨᱟᱢ ᱠᱤᱱ ᱫᱩᱲᱩᱵᱼᱟ᱾ ᱥᱟᱢᱟᱝ ᱫᱟᱨᱟᱢ ᱫᱩᱲᱩᱵ ᱠᱟᱛᱮ, ᱟᱫᱚ ᱱᱩᱠᱤᱱ ᱡᱟᱦᱟᱸ ᱵᱟᱹᱦᱩ ᱜᱤᱫᱽᱨᱟᱹ ᱥᱮ ᱡᱟᱶᱟᱭ ᱜᱤᱫᱽᱨᱟᱹ ᱱᱩᱠᱤᱱ ᱯᱩᱨᱵᱚ ᱥᱮᱫ ᱥᱟᱢᱟᱝ ᱠᱟᱛᱮ ᱯᱟᱹᱴᱭᱟᱹ ᱨᱮᱠᱚ ᱫᱩᱲᱩᱵ ᱟᱠᱟᱫ ᱠᱤᱱᱟ᱾ ᱟᱫᱚ ᱱᱩᱠᱤᱱᱟᱜ ᱥᱟᱢᱟᱝ ᱨᱮ ᱯᱮ ᱯᱮᱨᱮᱡ ᱯᱷᱟᱹᱨᱭᱟᱹ ᱞᱚᱴᱟ ᱫᱟᱜ ᱠᱚ ᱫᱚᱲᱚᱢᱟ᱾ ᱚᱱᱟ ᱫᱚ ᱫᱷᱚᱨᱚᱢ ᱞᱚᱴᱟ ᱫᱟᱜ ᱠᱟᱱᱟ᱾ ᱟᱫᱚ ᱱᱚᱜᱼᱚ ᱱᱟ ᱞᱚᱴᱟ ᱫᱟᱜ ᱫᱚ ᱟᱹᱠᱤᱱᱟᱜ ᱥᱟᱢᱟᱝ ᱨᱮᱠᱚ ᱫᱚᱦᱚᱭᱟ, ᱯᱷᱟᱹᱨᱭᱟᱹ ᱫᱟᱜ ᱞᱚᱴᱟ ᱨᱮ᱾ ᱟᱫᱚ ᱩᱱ ᱨᱮ ᱱᱟᱜ ᱠᱷᱟᱱ ᱱᱚᱜᱼᱚᱭ ᱞᱚᱴᱟ ᱫᱟᱜ ᱥᱟᱢᱟᱝ ᱨᱮ, ᱫᱷᱚᱨᱚᱢ ᱞᱚᱴᱟ ᱫᱟᱜ ᱥᱟᱢᱟᱝ ᱨᱮ ᱟᱹᱠᱤᱱ ᱱᱚᱜᱼᱚᱭ ᱡᱮ ᱢᱤᱫᱴᱟᱝ ᱜᱷᱟᱨᱚᱸᱡᱽ ᱠᱤᱱ ᱧᱟᱢ ᱠᱮᱫᱟ, ᱥᱮ ᱱᱚᱜᱼᱚᱭ ᱠᱤᱱ ᱵᱟᱯᱞᱟᱭᱮᱱᱟ, ᱟᱹᱠᱤᱱᱟᱜ ᱡᱟᱦᱟᱸᱭ ᱡᱮᱣᱮᱫ ᱵᱷᱳᱨ ᱱᱟᱜ ᱠᱷᱟᱱ ᱱᱤᱛᱚᱜ ᱫᱚ ᱟᱹᱠᱤᱱ ᱜᱷᱟᱨᱚᱸᱡᱽ ᱰᱷᱚᱸᱜᱟ ᱞᱟᱜᱟ ᱦᱩᱭᱩᱜ ᱛᱟᱹᱠᱤᱱᱟ᱾ ᱚᱱᱟᱛᱮ ᱱᱚᱰᱮ ᱠᱷᱚᱱᱟᱜ ᱱᱩᱠᱩ ᱡᱟᱦᱟᱸ ᱢᱟᱹᱡᱷᱤ ᱜᱚᱰᱮᱛ ᱠᱚ ᱫᱩᱲᱩᱵ ᱟᱠᱟᱱᱟ, ᱱᱩᱠᱩ ᱫᱚ ᱦᱩᱭᱩᱜ ᱠᱟᱱᱟ ᱠᱚ ᱵᱚᱸᱜᱟ ᱨᱮᱱ ᱨᱤᱯᱨᱮᱡᱮᱱᱴᱮᱴᱤᱵᱷ ᱠᱟᱱᱟ ᱠᱚ, ᱱᱩᱠᱩ ᱫᱚ ᱵᱚᱸᱜᱟ ᱥᱩᱨ ᱨᱮᱱ ᱦᱚᱲ ᱠᱟᱱᱟ ᱠᱚ᱾ ᱱᱩᱠᱩᱣᱟᱜ ᱥᱤᱠᱟᱹᱣ ᱯᱟᱲᱦᱟᱣ ᱛᱮᱜᱮ ᱱᱟᱜ ᱠᱷᱟᱱ ᱱᱩᱠᱤᱱᱟᱜ ᱜᱷᱟᱨᱚᱸᱡᱽ ᱰᱷᱚᱸᱜᱟ ᱫᱚ ᱚᱱᱟ ᱫᱚ ᱪᱟᱞᱟᱜᱼᱟ᱾ ᱟᱫᱚ ᱱᱚᱰᱮ ᱵᱚᱱ ᱞᱟᱹᱭ ᱛᱚᱨᱟᱜᱼᱟ, ᱛᱚ ᱱᱚᱣᱟ ᱫᱚ, ᱱᱚᱣᱟ ᱫᱚᱵᱟᱴᱤ ᱪᱟᱸᱜᱟ ᱰᱟᱦᱟᱨ ᱨᱮᱫᱚ ᱪᱮᱫᱟᱜ? ᱥᱮ ᱟᱹᱰᱤ ᱠᱷᱮᱛᱨᱚ ᱨᱮᱜᱮ ᱟᱹᱰᱤ ᱞᱮᱠᱟᱱᱟᱜ ᱵᱟᱯᱞᱟ ᱢᱮᱱᱟᱜᱼᱟ, ᱡᱟᱦᱟᱸ ᱠᱟᱱ ᱵᱟᱯᱞᱟ ᱢᱮᱱᱟᱜᱼᱟ, ᱚᱱᱟ ᱠᱚᱫᱚ ᱟᱹᱰᱤ ᱠᱷᱮᱛᱨᱚ ᱨᱮᱜᱮ ᱱᱚᱣᱟ ᱫᱚ ᱢᱟᱹᱡᱷᱤ ᱵᱟᱵᱟ ᱢᱟᱱᱮ ᱛᱷᱟᱱ ᱨᱮᱦᱚᱸ ᱦᱩᱭᱩᱜᱼᱟ᱾ ᱠᱤᱱᱛᱩ ᱱᱚᱣᱟ ᱫᱚ ᱦᱩᱭᱩᱜ ᱠᱟᱱᱟ ᱫᱩᱣᱟᱹᱨ ᱵᱟᱯᱞᱟ ᱪᱟᱞᱟᱣ ᱟᱠᱟᱱᱟ ᱠᱚᱲᱟ ᱜᱤᱫᱽᱨᱟᱹ ᱠᱟᱱ, ᱟᱫᱚ ᱚᱱᱟ ᱫᱚ ᱥᱟᱫᱷᱟᱨᱚᱱᱛᱚ ᱫᱚᱵᱟᱴᱤ ᱨᱮᱜᱮ ᱠᱚ ᱠᱟᱹᱢᱤᱭᱟ᱾ ᱟᱫᱚ ᱱᱚᱜᱼᱚᱭ ᱡᱮ ᱱᱚᱰᱮ ᱱᱟᱜ ᱠᱷᱟᱱ ᱫᱚᱵᱟᱴᱤ ᱨᱮ ᱱᱩᱠᱤᱱ ᱠᱚ ᱥᱤᱠᱟᱹᱣ ᱯᱟᱲᱦᱟᱣ ᱜᱚᱫ ᱠᱟᱹᱠᱤᱱᱟ, ᱱᱚᱣᱟ ᱫᱚᱠᱚ ᱢᱮᱛᱟᱜ ᱠᱟᱱᱟ ᱢᱟᱛᱠᱚᱢ ᱵᱩᱴᱟᱹ᱾ ᱟᱫᱚ ᱱᱚᱣᱟ ᱢᱟᱛᱠᱚᱢ ᱵᱩᱴᱟᱹ ᱨᱮᱱᱟᱜ ᱠᱟᱛᱷᱟ ᱫᱚ ᱪᱮᱫᱟᱜ ᱠᱚ ᱢᱮᱱ ᱟᱠᱟᱫᱟ, ᱚᱱᱟ ᱨᱮᱱᱟᱜ ᱢᱮᱱᱮᱫ ᱦᱚᱸ ᱢᱮᱱᱟᱜᱼᱟ᱾ ᱥᱮ ᱱᱚᱣᱟ ᱫᱚᱵᱟᱴᱤ ᱨᱮᱜᱮ ᱪᱮᱫᱟᱜ ᱠᱚ ᱱᱚᱝᱠᱟ ᱠᱚ ᱥᱤᱠᱟᱹᱣ ᱯᱟᱲᱦᱟᱣ ᱜᱚᱫ ᱠᱟᱹᱠᱤᱱᱟ, ᱱᱚᱣᱟ ᱨᱮᱱᱟᱜ ᱦᱚᱸ ᱢᱮᱱᱮᱫ ᱢᱮᱱᱟᱜᱼᱟ᱾ ᱟᱫᱚ ᱚᱱᱟ ᱫᱚ ᱛᱟᱭᱚᱢ ᱛᱮᱵᱚᱱ ᱞᱟᱹᱭᱟ᱾ ᱟᱫᱚ ᱡᱟᱭᱦᱳᱠ ᱟᱨᱠᱤ ᱱᱚᱰᱮ ᱱᱤᱛᱚᱜ ᱫᱚ ᱢᱟᱲᱟᱝ ᱞᱮᱜᱮ ᱡᱮ ᱱᱚᱜᱼᱚᱭ ᱱᱚᱣᱟ ᱫᱚᱵᱟᱴᱤ ᱨᱮ ᱫᱩᱲᱩᱵ ᱠᱟᱛᱮ ᱱᱟᱜ ᱠᱷᱟᱱ ᱱᱤᱛᱚᱜ ᱫᱚᱠᱚ ᱥᱤᱠᱟᱹᱣ ᱜᱚᱫ ᱠᱟᱹᱠᱤᱱᱟ᱾ ᱚᱸᱰᱮ ᱠᱚ ᱟᱹᱠᱤᱱᱟᱜ ᱥᱟᱢᱟᱝ ᱨᱮ ᱡᱟᱦᱟᱸ ᱯᱮᱨᱮᱡ ᱞᱚᱴᱟ ᱫᱟᱜ ᱠᱚ ᱫᱚᱦᱚ ᱠᱟᱫᱟ, ᱯᱷᱟᱹᱨᱭᱟᱹ ᱞᱚᱴᱟ ᱫᱟᱜ, ᱟᱫᱚ ᱚᱸᱰᱮ ᱠᱚ ᱱᱚᱝᱠᱟ ᱠᱚ ᱠᱩᱞᱤ ᱠᱤᱱᱟ᱾ ᱢᱟᱹᱭ ᱜᱮ ᱢᱟᱲᱟᱝ ᱠᱚ ᱠᱩᱞᱤᱭᱮᱭᱟ, ᱠᱩᱲᱤ ᱜᱤᱫᱽᱨᱟᱹ ᱢᱟᱲᱟᱝ ᱠᱚ ᱠᱩᱞᱤᱭᱮᱭᱟ᱾ ᱟᱫᱚ ᱠᱩᱲᱤ ᱜᱤᱫᱽᱨᱟᱹ ᱟᱛᱳ ᱨᱤᱱᱤᱡ ᱢᱟᱹᱡᱷᱤ ᱵᱟᱵᱟᱭ ᱠᱩᱞᱤᱭᱮᱭᱟᱭ, "ᱦᱮᱸ ᱢᱟᱹᱭ, ᱱᱚᱜᱼᱚᱭ ᱟᱹᱵᱤᱱ ᱥᱟᱢᱟᱝ ᱨᱮ ᱡᱟᱦᱟᱸ ᱞᱚᱴᱟ ᱫᱟᱜ ᱢᱮᱱᱟᱜ ᱫᱚ, ᱱᱚᱣᱟ ᱫᱚ ᱯᱷᱟᱹᱨᱭᱟᱹ ᱜᱮᱭᱟ ᱥᱮ ᱵᱚᱰᱮ ᱜᱮᱭᱟ?" ᱩᱱᱨᱮ ᱠᱩᱲᱤ ᱜᱤᱫᱽᱨᱟᱹᱭ ᱞᱟᱹᱭᱟ, "ᱵᱟᱝ, ᱱᱚᱣᱟ ᱫᱚ ᱯᱷᱟᱹᱨᱭᱟᱹ ᱜᱮᱭᱟ᱾" ᱟᱫᱚ ᱱᱚᱣᱟ ᱫᱚ ᱯᱮᱨᱮᱡ ᱜᱮᱭᱟ ᱥᱮ ᱟᱹᱫᱷᱤ ᱜᱮᱭᱟ? ᱱᱚᱣᱟ ᱯᱮᱨᱮᱡ ᱜᱮᱭᱟ᱾ ᱟᱫᱚ ᱦᱳᱭ ᱢᱟᱹᱭ, ᱱᱚᱜᱼᱚᱭ ᱛᱮᱦᱮᱧ ᱫᱚ ᱟᱹᱵᱤᱱ ᱱᱚᱜᱼᱚᱭ ᱵᱟᱨᱭᱟ ᱛᱤᱞᱮ ᱢᱤᱫᱴᱟᱝ ᱠᱮᱫ ᱛᱟᱹᱵᱤᱱᱟ᱾ ᱟᱹᱵᱤᱱ ᱫᱚ ᱱᱚᱜᱼᱚᱭ ᱡᱮ ᱯᱮᱨᱮᱡ ᱞᱚᱴᱟ ᱫᱟᱜ ᱥᱮ ᱯᱷᱟᱹᱨᱭᱟᱹ ᱞᱚᱴᱟ ᱫᱟᱜ, ᱱᱚᱣᱟ ᱞᱚᱴᱟ ᱫᱟᱜ ᱡᱮᱢᱚᱱ ᱱᱚᱝᱠᱟ ᱜᱮ ᱯᱷᱟᱹᱨᱭᱟᱹ ᱜᱮ ᱛᱟᱦᱮᱱ ᱢᱟ ᱟᱨ ᱱᱚᱝᱠᱟ ᱜᱮ ᱯᱮᱨᱮᱡ ᱜᱮ ᱛᱟᱦᱮᱱ ᱢᱟ ᱪᱤᱲᱤᱢ ᱪᱤᱲᱤᱢ᱾ ᱟᱨ ᱚᱱᱟ ᱥᱟᱶᱛᱮ ᱟᱹᱠᱤᱱᱟᱜ ᱡᱟᱦᱟᱸ ᱜᱷᱟᱨᱚᱸᱡᱽ ᱨᱮᱱᱟᱜ ᱡᱟᱦᱟᱸ ᱠᱟᱹᱢᱤ, ᱚᱠᱚᱭᱟᱜ ᱚᱠᱟ ᱞᱮᱠᱟᱱᱟᱜ ᱠᱟᱹᱢᱤ, ᱚᱱᱟ ᱠᱚ ᱥᱤᱠᱷᱟᱹᱣ ᱟᱹᱠᱤᱱᱟ᱾ ᱟᱫᱚ ᱚᱸᱰᱮ ᱚᱱᱟ ᱥᱟᱶᱛᱮ ᱱᱤᱛᱚᱜ ᱡᱟᱦᱟᱸ ᱵᱟᱱᱟᱨ ᱯᱟᱦᱴᱟ ᱨᱮᱱ ᱢᱟᱹᱡᱷᱤ ᱠᱤᱱ ᱫᱩᱲᱩᱵ ᱟᱠᱟᱱᱟ ᱱᱟᱜ ᱠᱷᱟᱱ, ᱱᱩᱠᱤᱱ ᱦᱚᱸ, ᱱᱩᱠᱤᱱ ᱢᱤᱫᱴᱟᱝ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱡᱟᱦᱟᱸ ᱠᱚ ᱵᱟᱯᱞᱟ ᱠᱮᱫ ᱠᱤᱱᱟ, ᱱᱩᱠᱤᱱᱟᱜ ᱵᱟᱯᱞᱟ ᱛᱟᱭᱚᱢ ᱟᱹᱠᱤᱱ ᱚᱠᱟ ᱞᱮᱠᱟᱱᱟᱜ ᱫᱟᱭᱤᱛᱛᱚ ᱠᱤᱱ ᱧᱟᱢ ᱠᱮᱫᱟ, ᱚᱱᱟ ᱠᱚ ᱜᱟᱞᱢᱟᱨᱟᱣᱟ᱾ ᱢᱟᱲᱟᱝ ᱫᱚ ᱱᱩᱭ ᱠᱩᱲᱤ ᱜᱤᱫᱽᱨᱟᱹ ᱫᱚ ᱱᱟᱜ ᱠᱷᱟᱱ ᱠᱩᱲᱤ ᱜᱤᱫᱽᱨᱟᱹ ᱟᱛᱳ ᱨᱤᱱᱤᱡ ᱢᱟᱹᱡᱷᱤ ᱵᱟᱵᱟ ᱛᱟᱹᱨᱤ ᱨᱮᱜᱮ ᱛᱟᱦᱮᱸ ᱞᱮᱱ ᱛᱟᱦᱮᱸ ᱠᱟᱱᱟᱭ᱾ ᱢᱟᱹᱡᱷᱤ ᱵᱟᱵᱟ ᱟᱹᱭᱩᱨ ᱥᱩᱛᱩᱜ ᱛᱮ ᱥᱮ ᱢᱟᱹᱡᱷᱤ ᱵᱟᱵᱟ ᱟᱛᱳ ᱨᱮ ᱡᱮᱦᱮᱛᱩ ᱛᱟᱦᱮᱸ ᱞᱮᱱᱟ, ᱢᱟᱹᱡᱷᱤ ᱵᱟᱵᱟ ᱡᱟᱦᱟᱸ ᱥᱤᱥᱴᱮᱢ ᱢᱮᱱᱟᱜ ᱛᱟᱭᱟ, ᱡᱚᱜᱽ ᱢᱟᱹᱡᱷᱤ, ᱯᱟᱨᱟᱱᱤᱠ, ᱱᱟᱭᱠᱮ, ᱜᱚᱰᱮᱛ, ᱱᱩᱠᱩᱣᱟᱜ ᱦᱮᱯᱟᱡᱚᱛ ᱛᱮ ᱱᱩᱭ ᱫᱚ ᱦᱟᱨᱟ ᱵᱩᱨᱩ ᱞᱮᱱ ᱛᱟᱦᱮᱸ ᱠᱟᱱ᱾ ᱡᱚᱛᱚ ᱞᱮᱠᱟᱱᱟᱜ ᱫᱟᱭ ᱫᱟᱭᱤᱛᱛᱚ ᱱᱩᱭ ᱫᱚ ᱱᱩᱠᱩ ᱢᱟᱹᱡᱷᱤ ᱵᱟᱵᱟ ᱪᱮᱛᱟᱱ ᱨᱮᱜᱮ ᱛᱟᱦᱮᱸ ᱞᱮᱱ ᱛᱟᱦᱮᱸ ᱠᱟᱱ᱾ ᱡᱮᱦᱮᱛᱩ ᱱᱩᱭ ᱫᱚ ᱵᱟᱯᱞᱟ ᱦᱩᱭᱮᱱ ᱛᱟᱭᱟ, ᱱᱤᱛᱚᱜ ᱫᱚ ᱩᱱᱤ ᱫᱚ ᱠᱚᱲᱟ ᱜᱤᱫᱽᱨᱟᱹ ᱟᱛᱳ ᱨᱤᱱᱤᱡ ᱢᱟᱹᱡᱷᱤ ᱵᱟᱵᱟ ᱪᱮᱛᱟᱱ ᱨᱮ ᱩᱱᱤ ᱫᱚ ᱱᱚᱣᱟ ᱫᱟᱭ ᱫᱟᱭᱤᱛᱛᱚ ᱫᱚ ᱚᱱᱟ ᱫᱚ ᱩᱪᱟᱹᱲ ᱮᱱᱟ᱾ ᱟᱫᱚ ᱚᱱᱟ ᱜᱮ ᱱᱟᱜ ᱠᱷᱟᱱ ᱠᱤᱱ ᱜᱟᱞᱢᱟᱨᱟᱣ ᱡᱚᱝᱟ ᱡᱮ ᱚᱠᱟ ᱞᱮᱠᱟ ᱠᱟᱛᱮ ᱡᱮ ᱛᱮᱦᱮᱧ ᱠᱷᱚᱱᱟᱜ ᱫᱚ ᱩᱱᱨᱮ ᱟᱫᱚ ᱠᱩᱲᱤ ᱜᱤᱫᱽᱨᱟᱹ ᱟᱛᱳ ᱢᱟᱹᱡᱷᱤ ᱵᱟᱵᱟ ᱟᱫᱚᱭ ᱢᱮᱱᱟ, ᱠᱚᱲᱟ ᱜᱤᱫᱽᱨᱟᱹ ᱟᱛᱳ ᱢᱟᱹᱡᱷᱤ ᱵᱟᱵᱟᱭ ᱢᱮᱛᱟᱭᱟ, ᱦᱮᱸ ᱯᱷᱟᱞᱱᱟ ᱟᱛᱳ ᱢᱟᱹᱡᱷᱤ ᱵᱟᱵᱟ, ᱱᱚᱜᱼᱚᱭ ᱛᱮᱦᱮᱧ ᱫᱚ ᱱᱩᱭ ᱠᱩᱲᱤ ᱜᱤᱫᱽᱨᱟᱹ ᱤᱧᱟᱹᱜ ᱛᱟᱹᱨᱤ ᱨᱮ ᱛᱟᱦᱮᱸ ᱞᱮᱱ ᱛᱟᱦᱮᱸ ᱠᱟᱱᱟᱭ, ᱤᱧᱟᱹᱜ ᱴᱮᱱᱟ ᱨᱮᱜᱮ ᱛᱟᱦᱮᱸ ᱞᱮᱱ ᱛᱟᱦᱮᱸ ᱠᱟᱱᱟᱭ᱾ ᱟᱫᱚ ᱛᱮᱦᱮᱧ ᱫᱚ ᱱᱚᱣᱟ ᱵᱟᱯᱞᱟ ᱛᱟᱭᱚᱢ ᱫᱚ ᱱᱟᱜ ᱠᱷᱟᱱ ᱟᱢᱟᱜ ᱴᱮᱱᱟ ᱨᱮᱜᱮ ᱱᱩᱭ ᱴᱮᱱᱟ ᱢᱤᱨᱩ ᱫᱚᱭ ᱩᱪᱟᱹᱲ ᱮᱱᱟ᱾ ᱛᱮᱦᱮᱧ ᱠᱷᱚᱱᱟᱜ ᱱᱩᱭᱟᱜ ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱟᱢᱟᱜ ᱛᱟᱹᱨᱤ ᱨᱮᱜᱮ ᱚᱱᱟ ᱫᱚᱧ ᱞᱟᱫᱮ ᱠᱮᱫᱟ, ᱥᱮ ᱟᱢᱟᱜ ᱛᱟᱹᱨᱤ ᱨᱮᱜᱮ ᱪᱟᱞᱟᱣ ᱮᱱᱟ᱾ ᱟᱫᱚ ᱚᱱᱟᱜᱮ ᱠᱷᱟᱱ ᱦᱮᱸ ᱥᱤᱠᱟᱹᱨᱟ ᱩᱱᱤ ᱠᱚᱲᱟ ᱜᱤᱫᱽᱨᱟᱹ ᱟᱛᱳ ᱨᱤᱱᱤᱡ ᱢᱟᱹᱡᱷᱤ ᱵᱟᱵᱟ ᱦᱚᱸ᱾ ᱟᱫᱚ ᱩᱱᱨᱮ ᱟᱫᱚᱭ ᱢᱮᱱᱟ ᱡᱮ ᱱᱚᱜᱼᱚᱭ ᱡᱮ ᱱᱤᱛᱚᱜ ᱱᱩᱭᱟᱜ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱟᱢᱟᱜ ᱛᱟᱹᱨᱤ ᱨᱤᱧ ᱞᱟᱫᱮ ᱠᱮᱫᱟ, ᱮᱱᱛᱮ ᱨᱮᱦᱚᱸ ᱠᱤᱱᱛᱩ ᱱᱩᱭᱟᱜ ᱢᱮᱫ ᱢᱟᱭᱟᱝ, ᱞᱩᱛᱩᱨ ᱢᱟᱭᱟᱝ ᱫᱚ ᱧᱮᱞ ᱨᱮᱱᱟᱜ ᱟᱸᱜᱤᱵᱷᱟᱨ ᱫᱚ ᱚᱱᱟ ᱫᱚ ᱟᱢ ᱪᱮᱛᱟᱱ ᱨᱮᱫᱚ ᱵᱟᱝ, ᱚᱱᱟ ᱫᱚ ᱤᱧ ᱪᱮᱛᱟᱱ ᱨᱮᱦᱚᱸ ᱛᱟᱦᱮᱸᱭᱮᱱᱟ᱾ ᱟᱫᱚ ᱱᱚᱜᱼᱚᱭ ᱡᱮ ᱢᱮᱫ ᱢᱟᱭᱟᱝ, ᱞᱩᱛᱩᱨ ᱢᱟᱭᱟᱝ, ᱱᱚᱣᱟ ᱦᱚᱸ ᱠᱟᱹᱴᱤᱡ ᱢᱮᱱᱮᱫ ᱢᱮᱱᱟᱜᱼᱟ, ᱱᱚᱣᱟ ᱵᱚᱱ ᱢᱮᱱ ᱛᱚᱨᱟᱣᱟᱜᱼᱟ᱾ ᱟᱫᱚ ᱱᱚᱜᱼᱚ ᱱᱚᱝᱠᱟ ᱜᱟᱞᱢᱟᱨᱟᱣ ᱠᱟᱛᱮ ᱟᱫᱚ ᱱᱤᱛᱚᱜ ᱫᱚ ᱩᱱᱠᱤᱱ ᱫᱚᱠᱚ ᱥᱤᱠᱟᱹᱨ ᱯᱟᱲᱟᱣ ᱜᱚᱫ ᱠᱟᱹᱠᱤᱱᱟ᱾ ᱟᱫᱚ ᱚᱱᱟ ᱢᱟᱲᱟᱝ ᱨᱮ ᱠᱟᱹᱴᱤᱡ ᱱᱚᱰᱮ ᱵᱚᱱ ᱢᱮᱱ ᱛᱚᱨᱟᱜᱼᱟ ᱡᱮ ᱱᱚᱣᱟ ᱫᱚ ᱯᱟᱹᱴᱤ ᱨᱮ ᱱᱚᱣᱟ ᱥᱤᱠᱟᱹᱨ ᱯᱟᱲᱟᱣ ᱨᱮᱱᱟᱜ ᱠᱟᱨᱚᱱ ᱫᱚ ᱪᱮᱫ ᱠᱟᱱᱟ, ᱚᱡᱮ ᱫᱚ ᱪᱮᱫ ᱠᱟᱱᱟ? ᱟᱵᱚ ᱮᱱᱟᱝ ᱨᱮᱜᱮ ᱵᱚᱱ ᱵᱟᱰᱟᱭ ᱟᱠᱟᱫᱟ ᱡᱮ ᱱᱚᱜᱼᱚᱭ ᱡᱮ ᱱᱤᱛᱚᱜ ᱱᱩᱠᱤᱱ ᱠᱩᱲᱤ ᱜᱤᱫᱽᱨᱟᱹ ᱥᱮ ᱱᱩᱭ ᱢᱤᱫᱴᱟᱝ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱱᱩᱠᱤᱱᱟᱜ ᱡᱟᱦᱟᱸ ᱵᱟᱯᱞᱟ ᱦᱩᱭᱱᱟ, ᱵᱟᱯᱞᱟ ᱨᱮᱱᱟᱜ ᱚᱡᱮ ᱫᱚ ᱪᱮᱫ ᱠᱟᱱᱟ? ᱚᱡᱮ ᱫᱚ ᱱᱚᱣᱟ ᱠᱟᱱᱟ ᱡᱮ ᱫᱷᱟᱹᱨᱛᱤ ᱨᱮ ᱱᱩᱠᱤᱱ ᱢᱟᱹᱱᱢᱤ ᱡᱟᱦᱟᱸᱭ ᱵᱷᱮᱡᱟ ᱟᱠᱟᱫ ᱠᱤᱱᱟ, ᱱᱩᱠᱩ ᱫᱚ ᱥᱤᱥᱤᱨᱡᱟᱹᱣᱤᱭᱟᱜ ᱡᱟᱦᱟᱸ ᱤᱪᱪᱷᱟᱹ ᱡᱮ ᱫᱷᱟᱹᱨᱛᱤ ᱠᱚ ᱥᱚᱵᱷᱟᱭᱟ ᱥᱮ ᱫᱷᱟᱹᱨᱛᱤ ᱨᱮ ᱢᱟᱹᱱᱢᱤ ᱵᱟᱹᱰ ᱵᱟᱲᱟᱣ ᱠᱚᱣᱟ, ᱚᱱᱟ ᱠᱷᱟᱹᱛᱤᱨ ᱜᱮ ᱱᱩᱠᱤᱱᱟᱜ ᱵᱟᱯᱞᱟ ᱫᱚ᱾ ᱟᱫᱚ ᱱᱚᱜᱼᱚᱭ ᱛᱮᱦᱮᱧ ᱱᱚᱰᱮ ᱢᱟᱛᱠᱚᱢ ᱵᱩᱴᱟᱹ ᱨᱮ ᱱᱩᱠᱤᱱ ᱡᱟᱦᱟᱸ ᱠᱚ ᱥᱤᱠᱷᱟᱹᱣ ᱯᱟᱲᱦᱟᱣ ᱜᱚᱫ ᱠᱟᱠᱤᱱ ᱠᱟᱱᱟ ᱠᱷᱟᱱ, ᱱᱩᱱ ᱫᱤᱱ ᱫᱚ ᱱᱩᱠᱤᱱ ᱫᱚ ᱰᱟᱺᱜᱩᱣᱟᱹ ᱠᱤᱱ ᱛᱟᱦᱮᱸ ᱞᱮᱱ ᱛᱟᱦᱮᱸ ᱠᱟᱱᱟ, ᱱᱩᱠᱤᱱᱟᱜ ᱫᱟᱭ ᱫᱟᱭᱤᱛᱛᱚ ᱵᱟᱝ ᱛᱟᱦᱮᱸ ᱞᱮᱱᱟ᱾ ᱡᱚᱠᱷᱚᱱ ᱜᱮ ᱱᱩᱠᱤᱱᱟᱜ ᱵᱟᱯᱞᱟ ᱦᱩᱭᱱᱟ, ᱩᱱ ᱠᱷᱟᱱ ᱜᱮ ᱠᱤᱱᱛᱩ ᱱᱩᱠᱤᱱᱟᱜ ᱪᱮᱛᱟᱱ ᱨᱮ ᱢᱤᱫᱴᱟᱝ ᱫᱟᱭ ᱫᱟᱭᱤᱛᱛᱚ ᱦᱮᱡ ᱮᱱᱟ, ᱡᱟᱦᱟᱸ ᱫᱚ ᱱᱩᱠᱤᱱ ᱱᱟᱜ ᱠᱷᱟᱱ ᱱᱚᱣᱟ ᱫᱷᱟᱹᱨᱛᱤ ᱨᱮ ᱢᱟᱹᱱᱢᱤ ᱠᱤᱱ ᱵᱟᱹᱰ ᱵᱟᱲᱦᱟᱣ ᱠᱚᱣᱟ, ᱥᱟᱶᱛᱮ ᱫᱷᱟᱹᱨᱛᱤ ᱠᱤᱱ ᱥᱚᱵᱷᱟᱭᱟ᱾ ᱟᱫᱚ ᱱᱚᱜᱼᱚᱭ ᱛᱮᱦᱮᱧ ᱱᱩᱠᱤᱱᱟᱜ ᱡᱟᱦᱟᱸ ᱵᱷᱚᱨᱚᱢ, ᱮᱱᱟᱱ ᱫᱚ ᱵᱷᱚᱨᱚᱢ ᱫᱚ ᱠᱤᱱᱛᱩ ᱫᱟᱯᱟᱞ ᱨᱮᱜᱮ ᱛᱟᱦᱮᱸ ᱞᱮᱱ ᱛᱟᱹᱠᱤᱱᱟ, ᱥᱮ ᱛᱟᱦᱮᱸ ᱞᱮᱱ ᱛᱟᱹᱠᱤᱱᱟ ᱥᱮ ᱵᱟᱝ, ᱠᱤᱱᱛᱩ ᱱᱤᱛᱚᱜ ᱫᱚ ᱱᱩᱠᱤᱱᱟᱜ ᱵᱷᱚᱨᱚᱢ ᱫᱚᱠᱚ ᱢᱟᱹᱡᱷᱤ ᱥᱮ ᱱᱩᱠᱩ ᱵᱚᱸᱜᱟ ᱵᱩᱨᱩ ᱨᱮᱱ ᱡᱟᱦᱟᱸ ᱨᱤᱯᱨᱮᱡᱮᱱᱴᱮᱴᱤᱵᱷ, ᱵᱚᱸᱜᱟ ᱵᱩᱨᱩ ᱨᱮᱱ ᱥᱩᱨ ᱨᱮᱱ ᱦᱚᱲ, ᱱᱩᱠᱩ ᱜᱮ ᱱᱟᱜ ᱠᱷᱟᱱ ᱠᱚ ᱚᱱᱟ ᱫᱚᱠᱚ ᱚᱪᱚᱜ ᱠᱮᱫ ᱛᱟᱹᱠᱤᱱᱟ ᱥᱮᱠᱚ ᱞᱟᱲᱟ ᱠᱮᱫ ᱛᱟᱹᱠᱤᱱᱟ᱾ ᱵᱷᱚᱨᱚᱢ ᱫᱚ ᱚᱠᱟ ᱵᱚᱱ ᱢᱮᱛᱟᱜ ᱠᱟᱱᱟ? ᱱᱤᱛᱚᱜ ᱫᱚ ᱱᱩᱠᱤᱱ ᱫᱚ ᱢᱟᱹᱱᱢᱤ ᱵᱟᱹᱰ ᱵᱟᱲᱦᱟᱣ ᱞᱟᱹᱜᱤᱫ ᱛᱮ ᱡᱟᱦᱟᱸ ᱞᱮᱠᱟᱱᱟᱜ ᱠᱟᱹᱢᱤ ᱠᱤᱱ ᱠᱟᱹᱢᱤᱭᱟ, ᱚᱱᱟ ᱫᱚ ᱱᱩᱠᱩᱣᱟᱜ ᱥᱤᱠᱷᱟᱹᱣ ᱯᱟᱲᱦᱟᱣ ᱞᱮᱠᱟ ᱛᱮᱜᱮ ᱚᱱᱟ ᱫᱚᱠᱤᱱ ᱠᱟᱹᱢᱤᱭᱟ ᱱᱟᱜ ᱠᱷᱟᱱ᱾ ᱟᱫᱚ ᱚᱱᱟᱛᱮ ᱱᱚᱣᱟ ᱢᱟᱛᱠᱚᱢ ᱵᱩᱴᱟᱹ ᱫᱚ ᱚᱱᱟ ᱫᱚᱠᱚ ᱢᱮᱱ ᱠᱟᱣᱫᱟ᱾ ᱚᱱᱟ ᱢᱟᱛᱠᱚᱢ ᱵᱩᱴᱟᱹ ᱨᱮᱱᱟᱜ ᱠᱟᱛᱷᱟ ᱫᱚ ᱠᱤᱱᱛᱩ ᱜᱚᱡ ᱜᱩᱨ ᱛᱟᱭᱚᱢ ᱦᱚᱸ ᱱᱟᱜ ᱠᱷᱟᱱ ᱱᱤᱛᱚᱜ ᱫᱚ ᱚᱱᱟ ᱨᱮᱱᱟᱜ ᱱᱚᱣᱟ ᱡᱟᱦᱟᱸ ᱢᱮᱱᱮᱫ ᱱᱤᱛᱚᱜ ᱵᱚᱱ ᱧᱮᱞᱟᱜ ᱠᱷᱟᱱ ᱡᱮ ᱱᱚᱜᱼᱚᱭ ᱡᱮ ᱱᱩᱠᱤᱱᱟᱜ ᱵᱷᱚᱨᱚᱢ ᱠᱚ ᱞᱟᱲᱟ ᱠᱮᱫᱟ, ᱟᱫᱚ ᱮᱨᱯᱚᱨᱮ ᱫᱚ ᱱᱩᱠᱤᱱᱟᱜ ᱠᱟᱹᱢᱤ ᱢᱟᱹᱱᱢᱤ ᱵᱟᱹᱰ ᱵᱟᱲᱦᱟᱣ ᱨᱮᱱᱟᱜ ᱠᱤᱱ ᱠᱟᱹᱢᱤᱭᱟ, ᱚᱱᱟ ᱜᱚᱡ ᱜᱩᱨ ᱛᱟᱭᱱᱚᱢ ᱫᱚ ᱠᱤᱱᱛᱩ ᱚᱱᱟ ᱵᱷᱚᱨᱚᱢ ᱫᱚ ᱟᱨᱦᱚᱸ ᱠᱚ ᱫᱟᱯᱟᱞ ᱛᱟᱹᱠᱤᱱᱟ᱾ ᱚᱱᱟᱛᱮ ᱱᱚᱣᱟ ᱢᱟᱛᱠᱚᱢ ᱵᱩᱴᱟᱹ ᱨᱮᱱᱟᱜ ᱠᱟᱛᱷᱟ ᱡᱟᱦᱟᱸ, ᱚᱱᱟ ᱫᱚ ᱠᱤᱱᱛᱩ ᱱᱩᱠᱤᱱ ᱫᱚ ᱥᱚᱵ ᱥᱚᱢᱚᱭ ᱢᱚᱱᱮ ᱨᱮᱠᱤᱱ ᱫᱚᱦᱚᱭᱟ᱾ ᱟᱹᱠᱤᱱᱟᱜ ᱛᱤᱱ ᱫᱤᱱ ᱡᱤᱣᱮᱫ, ᱛᱤᱱ ᱫᱤᱱ ᱠᱟᱹᱢᱤ, ᱤᱱ ᱫᱤᱱ ᱱᱚᱣᱟ ᱠᱤᱱ ᱠᱟᱹᱢᱤ ᱠᱮᱫᱟ᱾ ᱮᱨᱯᱚᱨᱮ ᱡᱚᱠᱷᱚᱱ ᱜᱮᱠᱤᱱ ᱜᱚᱡ ᱜᱩᱨᱩᱜᱼᱟ, ᱠᱤᱱᱛᱩ ᱚᱱᱟ ᱫᱚᱵᱟᱴᱤ ᱨᱮᱜᱮ ᱱᱚᱣᱟ ᱠᱚ ᱡᱚᱠᱷᱚᱱ ᱠᱚ ᱡᱟᱦᱟᱸ ᱠᱤᱱ ᱧᱟᱢ ᱤᱫᱤᱭᱮᱫᱟ ᱚᱱᱟ ᱫᱚᱵᱟᱴᱤ ᱠᱷᱚᱱᱟᱜ ᱱᱚᱰᱮ ᱠᱤᱱ ᱨᱟᱲᱟ ᱦᱚᱴᱚ ᱠᱟᱜᱼᱟ, ᱚᱱᱟ ᱫᱚᱠᱤᱱ ᱫᱚᱦᱚ ᱦᱚᱴᱚ ᱠᱟᱜᱼᱟ᱾ ᱚᱱᱟᱛᱮ ᱜᱚᱡ ᱜᱩᱨ ᱛᱟᱭᱱᱚᱢ ᱱᱚᱰᱮ ᱫᱚᱵᱟᱴᱤ ᱨᱮ ᱠᱟᱹᱢᱤ ᱢᱮᱱᱟᱜᱼᱟ᱾ ᱟᱫᱚ ᱱᱤᱛᱚᱜ ᱫᱚ ᱚᱱᱟ ᱵᱚᱱ ᱧᱮᱞᱟ᱾ ᱱᱚᱜᱼᱚᱭ ᱮᱱᱟᱱ ᱵᱚᱱ ᱢᱮᱱ ᱠᱮᱫᱟ ᱡᱮ ᱢᱤᱫᱴᱟᱝ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱱᱚᱝᱠᱟ ᱡᱚᱠᱷᱚᱱ ᱠᱤᱱ ᱵᱟᱯᱞᱟᱭᱮᱱᱟ, ᱱᱩᱠᱤᱱᱟᱜ ᱜᱷᱟᱨᱚᱸᱡᱽ ᱚᱠᱟ ᱞᱮᱠᱟ ᱪᱟᱞᱟᱜᱼᱟ ᱥᱮ ᱚᱠᱟ ᱞᱮᱠᱟᱛᱮ ᱫᱟᱭ ᱫᱟᱭᱤᱛᱛᱚ ᱠᱤᱱ ᱯᱟᱞᱚᱱ ᱛᱟᱹᱠᱤᱱᱟ, ᱮᱱᱟᱱ ᱚᱠᱟ ᱞᱮᱠᱟ ᱠᱤᱱ ᱛᱟᱦᱮᱸ ᱞᱮᱱ ᱛᱟᱦᱮᱸ ᱠᱟᱱ, ᱚᱱᱟ ᱛᱟᱭᱚᱢ ᱚᱠᱟ ᱞᱮᱠᱟ ᱠᱤᱱ ᱛᱟᱦᱮᱱᱟ, ᱚᱱᱟ ᱦᱚᱸᱠᱚ ᱥᱤᱠᱷᱟᱹᱣ ᱯᱟᱲᱦᱟᱣ ᱟᱠᱟᱫ ᱠᱤᱱᱟ᱾ ᱚᱱᱟ ᱫᱚ ᱱᱚᱝᱠᱟ ᱞᱮᱠᱟᱛᱮ, ᱮᱱᱟᱱ ᱡᱚᱠᱷᱚᱱ ᱜᱮ ᱰᱟᱺᱜᱩᱣᱟᱹ ᱠᱤᱱ ᱛᱟᱦᱮᱸ ᱞᱮᱱ ᱛᱟᱦᱮᱸ ᱠᱟᱱ, ᱚᱠᱚᱭᱟᱜ ᱦᱚᱸ ᱫᱟᱭ ᱫᱟᱭᱤᱛᱛᱚ ᱵᱟᱝ ᱛᱟᱦᱮᱸ ᱞᱮᱱ ᱛᱟᱦᱮᱸ ᱠᱟᱱ, ᱚᱱᱟ ᱫᱚ ᱚᱠᱚᱭ ᱚᱠᱟ ᱞᱮᱠᱟ ᱠᱤᱱ ᱢᱚᱱᱮ ᱞᱮᱫ ᱛᱟᱦᱮᱸᱫ, ᱚᱱᱠᱟ ᱠᱤᱱ ᱠᱟᱹᱢᱤ ᱞᱮᱫ ᱛᱟᱦᱮᱸ ᱠᱟᱱ᱾ ᱟᱫᱚ ᱩᱱᱨᱮ ᱠᱚᱲᱟ ᱜᱤᱫᱽᱨᱟᱹ ᱦᱚᱸᱠᱚ ᱢᱮᱛᱟᱭᱟ, "ᱮ ᱵᱟᱹᱵᱩ, ᱟᱢ ᱫᱚ ᱱᱚᱜᱼᱚᱭ ᱱᱚᱣᱟ ᱢᱟᱲᱟᱝ ᱨᱮᱫᱚ ᱰᱟᱺᱜᱩᱣᱟᱹ ᱜᱮᱢ ᱛᱟᱦᱮᱸ ᱞᱮᱱ ᱛᱟᱦᱮᱸ ᱠᱟᱱ, ᱦᱟᱴ ᱨᱮ, ᱯᱟᱛᱟ ᱨᱮ, ᱪᱷᱟᱛᱟ ᱨᱮ, ᱥᱮᱸᱫᱽᱨᱟ ᱨᱮ, ᱠᱟᱨᱠᱟ ᱨᱮ ᱪᱟᱞᱟᱣ ᱞᱮᱱ ᱛᱟᱦᱮᱸ ᱠᱟᱱ, ᱢᱤᱫ ᱫᱤᱱ ᱦᱚᱸ ᱵᱟᱨᱥᱤᱧ ᱦᱚᱸ ᱵᱟᱥᱟ ᱠᱟᱛᱮᱢ ᱛᱟᱦᱮᱸ ᱞᱮᱱ ᱛᱟᱦᱮᱸ ᱠᱟᱱ᱾ ᱱᱚᱜᱼᱚᱭ ᱛᱮᱦᱮᱧ ᱫᱚ ᱟᱫᱚ ᱱᱚᱣᱟ ᱠᱟᱥᱢᱟ ᱴᱚᱴᱠᱚ ᱞᱮ ᱛᱚᱞᱟᱫ ᱢᱮᱭᱟ᱾ ᱟᱫᱚ ᱛᱮᱦᱮᱧ ᱫᱚ ᱱᱚᱣᱟ ᱠᱟᱥᱢᱟ ᱴᱚᱴᱠᱚ ᱫᱚ ᱡᱟᱦᱟᱸ ᱥᱮᱫ ᱜᱮᱢ ᱪᱟᱞᱟᱜ, ᱚᱱᱟ ᱫᱚ ᱥᱟᱰᱮ ᱜᱮᱭᱟ᱾ ᱟᱨ ᱡᱟᱦᱟᱸ ᱨᱮᱜᱮᱢ ᱪᱟᱞᱟᱜ, ᱦᱟᱴ ᱨᱮᱢ ᱪᱟᱞᱟᱜ, ᱵᱟᱡᱟᱨ ᱨᱮᱢ ᱪᱟᱞᱟᱜ, ᱜᱟᱛᱮ ᱠᱚ ᱥᱟᱶ, ᱜᱟᱛᱮ ᱠᱚ ᱢᱮᱛᱟᱢᱟ, 'ᱦᱟᱯᱮ ᱥᱮ ᱵᱚᱭᱦᱟ, ᱢᱤᱫ ᱛᱮᱵᱚᱱ ᱪᱟᱞᱟᱜᱼᱟ।' ᱢᱮᱛᱟ ᱠᱚᱢ, 'ᱵᱟᱝᱟ ᱵᱚᱭᱦᱟ, ᱤᱧ ᱫᱚ ᱚᱲᱟᱜ ᱨᱮ ᱚᱲᱟᱜ ᱮᱨᱟ ᱢᱮᱱᱟᱭ ᱛᱤᱧᱟ, ᱟᱯᱮ ᱫᱚ ᱢᱟ ᱛᱟᱦᱞᱮ ᱧᱮᱞ ᱯᱮ, ᱤᱧ ᱫᱩᱧ ᱞᱟᱦᱟ ᱞᱮᱱ ᱜᱮ।'" ᱠᱩᱲᱤ ᱜᱤᱫᱽᱨᱟᱹ ᱦᱚᱸ ᱚᱱᱠᱟ ᱠᱚ ᱢᱮᱛᱟᱭᱟ, ᱠᱩᱲᱤ ᱜᱤᱫᱽᱨᱟᱹ ᱦᱚᱸᱠᱚ ᱢᱮᱛᱟᱭᱟ, "ᱦᱮᱸ ᱢᱟᱹᱭ, ᱱᱚᱜᱼᱚᱭ ᱱᱩᱱ ᱫᱤᱱ ᱫᱚ ᱰᱟᱺᱜᱩᱣᱟᱹᱢ ᱛᱟᱦᱮᱸ ᱞᱮᱱ ᱛᱟᱦᱮᱸ ᱠᱟᱱ, ᱟᱢ ᱤᱪᱪᱷᱟᱹ ᱢᱚᱛᱚ ᱵᱤᱨ ᱨᱮ ᱟᱲᱟᱜ ᱥᱤᱫ, ᱟᱲᱟᱜ ᱥᱟᱠᱟᱢ ᱦᱮᱡ, ᱥᱮ ᱫᱟᱜ ᱞᱩ ᱜᱷᱟᱴ, ᱫᱟᱜ ᱜᱷᱟᱴ ᱨᱮ ᱫᱟᱜ ᱞᱩ, ᱜᱟᱛᱮ ᱠᱚ ᱥᱟᱶ, ᱜᱟᱛᱮ ᱠᱩᱲᱤ ᱠᱚ ᱥᱟᱶ ᱮᱢ ᱪᱟᱞᱟᱣ ᱞᱮᱱ ᱛᱟᱦᱮᱸ ᱠᱟᱱ, ᱦᱟᱞᱦᱟᱞ ᱜᱟᱞᱮ ᱜᱟᱞᱮᱢ ᱛᱟᱦᱮᱸ ᱞᱮᱱ ᱛᱟᱦᱮᱸ ᱠᱟᱱ, ᱱᱚᱜᱼᱚᱭ ᱛᱮᱦᱮᱧ ᱫᱚ ᱟᱫᱚ ᱱᱚᱜᱼᱚᱭ ᱞᱮ ᱵᱟᱯᱞᱟ ᱠᱮᱫ ᱢᱮᱭᱟ, ᱛᱮᱦᱮᱧ ᱠᱷᱚᱱᱟᱜ ᱫᱚ ᱟᱫᱚ ᱱᱚᱝᱠᱟ ᱫᱚ ᱟᱞᱚᱢ ᱛᱟᱦᱮᱱᱟ᱾ ᱜᱟᱛᱮ ᱠᱩᱲᱤ ᱠᱚᱠᱚ ᱢᱮᱛᱟᱢᱟ, 'ᱦᱟᱯᱮ ᱱᱟ ᱢᱤᱫ ᱛᱮᱵᱚᱱ ᱪᱟᱞᱟᱜᱼᱟ,' ᱟᱢ ᱫᱚ ᱞᱟᱹᱭ ᱢᱮ, 'ᱵᱟᱝ ᱵᱟᱪᱷᱟ, ᱤᱧ ᱫᱚ ᱚᱲᱟᱜ ᱨᱮ ᱡᱟᱶᱟᱭ ᱢᱮᱱᱟᱭ ᱛᱤᱧᱟ, ᱢᱟ ᱟᱯᱮ ᱫᱚ ᱦᱤᱡᱩᱜ ᱯᱮ, ᱤᱧ ᱫᱚᱧ ᱪᱟᱞᱟᱣ ᱢᱟᱲᱟᱝ ᱞᱮᱱ ᱜᱮ।'" ᱟᱫᱚ ᱱᱚᱜᱼᱚ ᱱᱚᱝᱠᱟ ᱠᱟᱛᱮ ᱱᱩᱠᱤᱱ ᱫᱟᱭᱤᱛᱛᱚ ᱠᱚ ᱱᱚᱝᱠᱟ ᱠᱚ ᱵᱟᱨᱛᱟᱣ ᱠᱤᱱᱟ, ᱡᱟᱛᱮ ᱟᱹᱠᱤᱱᱟᱜ ᱜᱷᱟᱨᱚᱸᱡᱽ ᱨᱮ ᱟᱹᱠᱤᱱᱟᱜ ᱥᱩᱞᱩᱠ ᱥᱩᱯᱩᱞᱩᱠ ᱥᱟᱹᱜᱟᱹᱭ ᱡᱟᱛᱮ ᱟᱞᱚ ᱵᱟᱹᱲᱤᱡᱚᱜ ᱢᱟ᱾ ᱟᱫᱚ ᱱᱚᱜᱼᱚ ᱱᱚᱝᱠᱟ ᱠᱟᱛᱮ ᱜᱮ ᱥᱤᱠᱷᱟᱹᱣ ᱜᱚᱫ ᱠᱟᱹᱠᱤᱱᱟ᱾ ᱱᱚᱜᱼᱚ ᱱᱟ ᱜᱮᱵᱚᱱ ᱢᱮᱛᱟᱜ ᱠᱟᱱᱟ ᱢᱟᱛᱠᱚᱢ ᱵᱩᱴᱟᱹ᱾ ᱟᱫᱚ ᱱᱚᱣᱟ ᱨᱮ ᱱᱤᱛᱚᱜ ᱠᱷᱟᱱ ᱢᱮᱱᱮᱫ ᱱᱚᱣᱟ ᱡᱟᱦᱟᱸ ᱵᱚᱱ ᱧᱮᱞ ᱠᱮᱫᱟ, ᱱᱩᱠᱤᱱ ᱡᱟᱦᱟᱸ ᱵᱟᱱᱟᱨ ᱯᱟᱦᱴᱟ ᱨᱮᱱ ᱢᱟᱹᱡᱷᱤ ᱫᱟᱭᱵᱷᱟᱨ ᱵᱤᱱ ᱜᱚᱜ ᱟᱱᱟ, ᱱᱩᱭ ᱡᱟᱦᱟᱸ ᱠᱩᱲᱤ ᱜᱤᱫᱽᱨᱟᱹ ᱟᱛᱳ ᱨᱤᱱᱤᱡ ᱢᱟᱹᱡᱷᱤ ᱵᱟᱵᱟ, ᱠᱚᱲᱟ ᱜᱤᱫᱽᱨᱟᱹ ᱟᱛᱳ ᱨᱤᱱᱤᱡ ᱢᱟᱹᱡᱷᱤ ᱵᱟᱵᱟ ᱪᱮᱛᱟᱱ ᱨᱮ ᱱᱩᱭ ᱠᱩᱲᱤ ᱜᱤᱫᱽᱨᱟᱹ ᱫᱟᱭᱵᱷᱟᱨᱮ ᱜᱚᱜ, ᱢᱟᱱᱮ ᱞᱟᱫᱮ ᱟᱫᱮᱭᱟ᱾ ᱞᱟᱫᱮ ᱟᱫᱮ ᱨᱮᱦᱚᱸ ᱠᱤᱱᱛᱩ ᱢᱮᱫ ᱢᱟᱭᱟᱝ, ᱞᱩᱛᱩᱨ ᱢᱟᱭᱟᱝ ᱫᱚ ᱠᱤᱱᱛᱩ ᱩᱱᱤ ᱫᱚ ᱧᱮᱞ ᱨᱮᱱᱟᱜ ᱫᱟᱭ ᱫᱟᱭᱤᱛᱛᱚ ᱠᱤᱱᱛᱩ ᱚᱱᱟ ᱫᱚ ᱥᱚᱢᱯᱩᱨᱱᱚ ᱫᱚ ᱵᱟᱭ ᱮᱢ ᱠᱟᱣᱫᱮᱭᱟ᱾ ᱚᱱᱟ ᱫᱚ ᱧᱮᱞ ᱨᱮᱱᱟᱜ ᱟᱸᱜᱤᱵᱷᱟᱨ ᱫᱚ ᱟᱡ ᱪᱮᱛᱟᱱ ᱨᱮᱦᱚᱸ ᱚᱱᱟ ᱫᱚᱭ ᱫᱚᱦᱚ ᱟᱠᱟᱫᱟ᱾ ᱚᱱᱟ ᱫᱚ ᱚᱠᱟ ᱞᱮᱠᱟ? ᱱᱚᱜᱼᱚᱭ ᱡᱮ ᱠᱩᱲᱤ ᱜᱤᱫᱽᱨᱟᱹ ᱱᱚᱣᱟ ᱟᱛᱳ ᱠᱷᱚᱱᱟᱜ ᱟᱨ ᱢᱤᱫᱴᱟᱝ ᱟᱛᱳ ᱨᱮ ᱪᱟᱞᱟᱣ ᱮᱱᱟᱭ, ᱩᱱᱤ ᱠᱩᱲᱤ ᱜᱤᱫᱽᱨᱟᱹ ᱫᱚ ᱢᱤᱫᱴᱟᱝ ᱚᱲᱟᱜ ᱠᱷᱚᱱᱟᱜ ᱟᱨ ᱢᱤᱫᱴᱟᱝ ᱚᱲᱟᱜ ᱨᱮ ᱪᱟᱞᱟᱣ ᱮᱱᱟ, ᱡᱮᱦᱮᱛᱩ ᱱᱟᱜ ᱠᱷᱟᱱ ᱚᱱᱟ ᱚᱲᱟᱜ ᱨᱮ ᱮᱰᱡᱟᱥᱴ ᱞᱟᱹᱜᱤᱫ ᱛᱮ ᱟᱹᱰᱤ ᱞᱮᱠᱟᱱᱟᱜ ᱱᱟᱣᱟ ᱱᱟᱣᱟ ᱡᱤᱱᱤᱥ ᱦᱚᱭᱛᱳ ᱚᱱᱟ ᱮᱰᱡᱟᱥᱴ ᱦᱩᱭᱩᱜ ᱛᱟᱭᱟ ᱥᱮ ᱠᱟᱹᱢᱤ ᱦᱩᱭᱩᱜ ᱛᱟᱭᱟ᱾ ᱚᱱᱟ ᱠᱚ ᱮᱰᱡᱟᱥᱴ ᱢᱟᱲᱟᱝ ᱨᱮ ᱦᱚᱭᱛᱳ ᱡᱟᱦᱟᱸ ᱞᱮᱠᱟᱱᱟᱜ ᱡᱩᱫᱤ ᱮᱯᱮᱨᱦᱮᱸᱰᱮᱡ ᱱᱚᱝᱠᱟ ᱨᱟᱠᱟᱵᱼᱟ, ᱟᱫᱚ ᱚᱱᱟᱛᱮ ᱠᱩᱲᱤ ᱜᱤᱫᱽᱨᱟᱹ ᱟᱛᱳ ᱨᱤᱱᱤᱡ ᱢᱟᱹᱡᱷᱤ ᱵᱟᱵᱟ, ᱠᱚᱲᱟ ᱜᱤᱫᱽᱨᱟᱹ ᱟᱛᱳ ᱨᱤᱱᱤᱡ ᱢᱟᱹᱡᱷᱤ ᱵᱟᱵᱟ ᱢᱮᱛᱟᱭᱟ, "ᱯᱷᱟᱞᱱᱟ ᱟᱛᱳ ᱢᱟᱹᱡᱷᱤ ᱵᱟᱵᱟ, ᱱᱚᱜᱼᱚᱭ ᱛᱮᱦᱮᱧ ᱫᱚ ᱱᱩᱭ ᱠᱩᱲᱤ ᱜᱤᱫᱽᱨᱟᱹ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱤᱧ ᱞᱟᱫᱮᱭᱟᱫ ᱢᱮᱭᱟ, ᱱᱩᱭᱟᱜ ᱡᱟᱦᱟᱸ ᱵᱩᱜᱤ ᱵᱟᱹᱲᱤᱡ ᱟᱢ ᱪᱮᱛᱟᱱ ᱨᱮᱜᱮ ᱱᱚᱣᱟ ᱫᱚᱧ ᱞᱟᱫᱮ ᱠᱮᱜᱼᱟ᱾ ᱫᱟᱠᱟ ᱤᱥᱤᱱ, ᱩᱛᱩ ᱤᱥᱤᱱ ᱨᱮ ᱡᱟᱦᱟᱸ ᱞᱮᱠᱟᱭ ᱵᱟᱹᱲᱤᱡ ᱞᱮᱠᱷᱟᱱ ᱫᱚ ᱫᱟᱠᱟ ᱨᱚᱝᱜᱚ, ᱩᱛᱩ ᱨᱚᱝᱜᱚ ᱨᱮ ᱚᱱᱟ ᱫᱚ ᱥᱤᱠᱟᱹᱣ ᱠᱟᱭ, ᱯᱟᱲᱦᱟᱣ ᱠᱟᱭ ᱢᱮ᱾ ᱟᱨ ᱡᱩᱫᱤ ᱱᱚᱝᱠᱟ ᱦᱚᱸ ᱦᱩᱭᱩᱜᱼᱟ ᱡᱮ ᱚᱱᱟ ᱦᱚᱸᱠᱚ ᱡᱩᱫᱤ ᱵᱟᱭ ᱟᱸᱡᱚᱢ ᱠᱷᱟᱱ, ᱮᱸᱰᱮᱠᱷᱟᱱ ᱫᱚ ᱤᱧ ᱠᱷᱚᱵᱚᱨᱟᱹᱧ ᱢᱮ᱾ ᱟᱨ ᱟᱯᱚᱫ ᱨᱮ ᱵᱤᱯᱚᱫ ᱨᱮ, ᱫᱩᱠ ᱨᱮ ᱵᱤᱯᱚᱫ ᱨᱮ ᱡᱟᱦᱟᱸ ᱞᱮᱠᱟ ᱱᱚᱝᱠᱟᱱᱟᱜ ᱤᱭᱟᱹ ᱫᱚ, ᱚᱱᱟ ᱫᱚ ᱠᱷᱚᱵᱚᱨᱟᱹᱧ ᱢᱮ᱾" ᱚᱱᱟ ᱫᱚ ᱚᱱᱠᱟ ᱠᱟᱹᱴᱤᱡ ᱚᱸᱰᱮ ᱱᱚᱝᱠᱟ ᱵᱤᱱᱛᱤ ᱞᱮᱠᱟ ᱢᱮᱱᱟᱜᱼᱟ᱾ ᱟᱫᱚ ᱚᱱᱟ ᱠᱚ ᱢᱮᱱ ᱠᱟᱣᱫᱟ ᱡᱮ ᱠᱷᱚᱵᱚᱨᱟᱹᱧ ᱢᱮ, ᱡᱩᱫᱤ ᱠᱷᱚᱵᱚᱨ ᱞᱟᱹᱜᱤᱫ ᱛᱮ ᱦᱚᱲ ᱵᱟᱢ ᱧᱟᱢ ᱠᱚᱣᱟ, ᱠᱷᱚᱵᱚᱨ ᱟᱹᱜᱩ ᱞᱟᱹᱜᱤᱫ ᱛᱮ ᱦᱚᱲ ᱵᱟᱢ ᱧᱟᱢ ᱠᱚᱣᱟ, ᱮᱸᱰᱮᱠᱷᱟᱱ ᱢᱤᱫᱴᱟᱝ ᱵᱟᱹᱰᱤᱭᱟᱹ ᱵᱟᱹᱰᱤᱭᱟᱹ ᱥᱮᱛᱟ ᱦᱚᱸ ᱢᱤᱫᱴᱟᱝ ᱵᱷᱮᱡᱟ ᱜᱚᱫ ᱠᱟᱭ ᱢᱮ᱾ ᱟᱨ ᱵᱟᱹᱰᱤᱭᱟᱹ ᱵᱟᱹᱰᱤᱭᱟᱹ ᱥᱮᱛᱟ ᱦᱚᱸ ᱡᱩᱫᱤ ᱵᱟᱢ ᱧᱟᱢᱮᱭᱟ, ᱢᱤᱫᱴᱟᱝ ᱞᱟᱰᱮᱭᱟ ᱞᱟᱰᱮᱭᱟ ᱦᱟᱯᱟ ᱦᱚᱸ ᱚᱸᱰᱮ ᱠᱷᱟᱹᱰᱭᱟᱹ ᱜᱚᱫ ᱠᱟᱜ ᱢᱮ᱾ ᱟᱫᱚ ᱱᱚᱜᱼᱚ ᱱᱚᱝᱠᱟ ᱠᱟᱛᱮ ᱱᱩᱠᱤᱱᱟᱜ ᱫᱟᱭ ᱫᱟᱭᱤᱛᱛᱚ ᱥᱮ ᱡᱟᱦᱟᱸ ᱟᱹᱠᱤᱱᱟᱜ ᱡᱟ ᱵᱩᱯᱩᱡᱷᱟᱹᱣ, ᱢᱤᱫᱴᱟᱝ ᱢᱟᱹᱡᱷᱤ ᱪᱮᱛᱟᱱ, ᱢᱤᱫᱴᱟᱝ ᱢᱟᱹᱡᱷᱤᱭᱟᱜ ᱛᱟᱹᱨᱤ ᱠᱷᱚᱱᱟᱜ ᱟᱨ ᱢᱤᱫᱴᱟᱝ ᱢᱟᱹᱡᱷᱤ ᱨᱮ ᱪᱟᱞᱟᱜ ᱠᱟᱱᱟᱭ, ᱚᱱᱮ ᱡᱮ ᱢᱤᱫᱴᱟᱝ ᱟᱹᱠᱤᱱᱟᱜ ᱥᱟᱹᱜᱟᱹᱭ ᱛᱚᱞ ᱮᱱᱟ, ᱚᱱᱟ ᱪᱮᱛᱟᱱ ᱨᱮ ᱟᱹᱠᱤᱱᱟᱜ ᱡᱟᱦᱟᱸ ᱫᱟᱭᱤᱛᱛᱚ, ᱚᱱᱟ ᱠᱤᱱ, ᱢᱟᱱᱮ ᱠᱤᱱ ᱦᱟᱹᱴᱤᱧ ᱟᱱᱟ ᱥᱮ ᱚᱱᱟ ᱫᱚᱠᱤᱱ ᱜᱚᱜ ᱟᱱᱟ᱾ ᱚᱱᱮ ᱚᱱᱠᱟ ᱞᱮᱠᱟᱛᱮ ᱩᱱᱠᱤᱱ ᱫᱚ ᱚᱱᱟ ᱥᱚᱦᱞᱮ ᱨᱮᱱᱟᱜ ᱦᱟᱯᱮᱱ ᱫᱤᱱ ᱨᱮᱱᱟᱜ ᱡᱟᱦᱟᱸ ᱠᱟᱹᱢᱤ, ᱡᱩᱫᱤ ᱱᱚᱝᱠᱟ ᱮᱴᱠᱮᱴᱚᱬᱮ ᱦᱤᱡᱩᱜᱼᱟ, ᱚᱱᱟ ᱥᱚᱦᱞᱮ ᱨᱮᱱᱟᱜ ᱚᱱᱠᱟ ᱦᱚᱸ ᱟᱹᱠᱤᱱ ᱠᱤᱱ ᱫᱤᱥ ᱦᱩᱫᱤᱥ ᱠᱤᱱ ᱪᱟᱯᱟᱞ ᱟᱠᱟᱱᱟ᱾ ᱟᱫᱚ ᱱᱚᱜᱼᱚᱭ ᱡᱮ ᱢᱮᱫ ᱢᱟᱭᱟᱝ ᱞᱩᱛᱩᱨ ᱢᱟᱭᱟᱝ ᱵᱚᱱ, ᱚᱱᱟ ᱵᱚᱱ ᱧᱮᱞ ᱠᱮᱫᱟ, ᱚᱱᱟ ᱫᱚ ᱱᱚᱝᱠᱟ ᱵᱚᱱ ᱢᱮᱱ ᱠᱮᱫᱟ ᱡᱮ ᱚᱱᱟ ᱫᱚ ᱡᱩᱫᱤ ᱚᱱᱠᱟ ᱠᱩᱲᱤ ᱜᱤᱫᱽᱨᱟᱹ ᱚᱱᱮ ᱮᱰᱡᱟᱥᱴ ᱠᱷᱟᱹᱛᱤᱨ ᱡᱩᱫᱤ ᱡᱟᱦᱟᱸ ᱞᱮᱠᱟ ᱡᱩᱫᱤ ᱠᱳᱱᱳ ᱨᱚᱠᱚᱢᱮ ᱵᱟᱹᱲᱤᱡᱟ, ᱥᱮ ᱮᱰᱡᱟᱥᱴ ᱵᱟᱭ ᱮᱰᱡᱟᱥᱴ ᱫᱟᱲᱮᱭᱟᱜ ᱠᱟᱱᱟ, ᱥᱮ ᱚᱸᱰᱮ ᱡᱟᱦᱟᱸ ᱞᱮᱠᱟ ᱮᱴᱠᱮᱴᱚᱬᱮ ᱦᱤᱡᱩᱜ ᱠᱟᱱᱟ, ᱩᱱ ᱨᱮ ᱡᱮᱢᱚᱱᱮ ᱠᱷᱚᱵᱚᱨᱟᱭ ᱢᱟ᱾ ᱦᱚᱭᱛᱳ ᱟᱹᱰᱤ ᱠᱷᱮᱛᱨᱮ ᱨᱮᱜᱮ ᱩᱱᱠᱩ ᱵᱤᱱᱟᱹ ᱫᱳᱥ ᱛᱮᱠᱚ ᱫᱳᱥᱮ ᱠᱟᱱᱟ᱾ ᱟᱫᱚ ᱚᱱᱟ ᱫᱚ ᱢᱮᱫ ᱢᱟᱭᱟᱢ ᱫᱚ ᱪᱮᱫ, ᱢᱮᱫ ᱢᱟᱭᱟᱢ ᱛᱮ, ᱢᱮᱫ ᱛᱮ ᱡᱩᱫᱤ ᱧᱮᱞᱟᱭ, ᱞᱩᱛᱩᱨ ᱛᱮ ᱟᱸᱡᱚᱢ ᱠᱟᱛᱮ, ᱞᱩᱛᱩᱨ ᱛᱮ ᱟᱸᱡᱚᱢ ᱨᱮᱱᱟᱜ ᱠᱟᱛᱷᱟ ᱫᱚ ᱦᱩᱭᱩᱜ ᱠᱟᱱᱟ ᱞᱩᱛᱩᱨ ᱢᱟᱭᱟᱢ, ᱟᱨ ᱢᱮᱫ ᱛᱮ ᱧᱮᱞ ᱨᱮᱱᱟᱜ ᱠᱟᱛᱷᱟ ᱦᱩᱭᱩᱜ ᱠᱟᱱᱟ ᱢᱮᱫ ᱢᱟᱭᱟᱢ᱾ ᱛᱚ ᱞᱩᱛᱩᱨ ᱛᱮ ᱟᱸᱡᱚᱢ ᱠᱟᱛᱮ ᱵᱟᱹᱧ ᱯᱟᱹᱛᱭᱟᱹᱜ ᱨᱮᱦᱚᱸ, ᱢᱮᱫ ᱛᱮ ᱡᱟᱦᱟᱸᱧ ᱧᱮᱞᱟ, ᱚᱱᱟ ᱫᱚ ᱠᱤᱱᱛᱩ, ᱚᱱᱟ ᱫᱚᱧ ᱞᱟᱲᱟᱣᱟᱜᱼᱟ᱾ ᱥᱮ ᱩᱱᱤ ᱠᱩᱲᱤ ᱜᱤᱫᱽᱨᱟᱹ ᱫᱚ ᱟᱢ ᱫᱚᱧ ᱮᱢ ᱠᱟᱜ ᱢᱮ ᱢᱮᱱᱛᱮ ᱡᱟ ᱤᱪᱪᱷᱟᱹ ᱛᱟᱢ ᱵᱮᱵᱚᱦᱟᱨᱮᱭᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱡᱩᱫᱤ ᱚᱸᱰᱮ ᱧᱮᱞ ᱠᱟᱛᱮ ᱤᱧᱤᱧ ᱧᱮᱞᱟ ᱡᱮ ᱵᱟᱝᱟ, ᱱᱚᱣᱟ ᱫᱚ ᱠᱤᱱᱛᱩ ᱩᱱᱤ ᱚᱡᱚᱛᱷᱟ ᱩᱱᱤ ᱫᱚᱢ ᱢᱟᱱᱮᱢ ᱫᱳᱥᱮ ᱠᱟᱱᱟ, ᱥᱮ ᱚᱡᱚᱛᱷᱟ ᱩᱱᱤ ᱫᱚᱠᱚ ᱫᱳᱥᱮ ᱠᱟᱱᱟ, ᱥᱮ ᱠᱚ ᱱᱚᱝᱠᱟ ᱠᱚ ᱵᱟᱹᱲᱤᱡ ᱠᱚ ᱢᱮᱛᱟᱭ ᱠᱟᱱᱟ, ᱚᱸᱰᱮ ᱫᱚ ᱠᱤᱱᱛᱩ ᱤᱧ ᱫᱚ ᱚᱱᱟ ᱫᱚ ᱟᱭᱤᱱᱚᱛᱚ ᱡᱟᱦᱟᱸ ᱟᱵᱚᱣᱟᱜ ᱥᱮᱨᱣᱟ ᱨᱮ ᱢᱮᱱᱟᱜᱼᱟ, ᱚᱱᱟᱧ ᱧᱮᱞᱟ᱾ ᱚᱱᱟᱛᱮ ᱞᱩᱛᱩᱨ ᱢᱟᱭᱟᱢ ᱢᱮᱫ ᱢᱟᱭᱟᱢ ᱫᱚ ᱚᱸᱰᱮ ᱫᱚᱠᱚ ᱚᱱᱠᱟ ᱠᱚ ᱢᱮᱱ ᱠᱟᱣᱫᱟ ᱡᱮ ᱥᱚᱢᱯᱩᱨᱱᱚ ᱟᱢᱤᱧ ᱮᱢ ᱠᱟᱫ ᱢᱮ ᱨᱮᱦᱚᱸ, ᱡᱟᱝ ᱦᱚᱸ ᱡᱟᱝ ᱛᱚᱨᱚᱡ ᱦᱚᱸ ᱛᱚᱨᱚᱡ ᱤᱧ ᱮᱢ ᱠᱟᱫ ᱢᱮ ᱨᱮᱦᱚᱸ, ᱩᱱᱤᱭᱟᱜ ᱫᱩᱠ ᱥᱩᱠ ᱧᱮᱞ ᱞᱟᱹᱜᱤᱫ ᱛᱮ ᱤᱧ ᱞᱩᱛᱩᱨ ᱛᱮᱦᱚᱸᱧ ᱟᱸᱡᱚᱢᱟ, ᱢᱮᱫ ᱛᱮᱦᱚᱸᱧ ᱧᱮᱞᱟ᱾ ᱡᱩᱫᱤ ᱞᱩᱛᱩᱨ ᱛᱮ ᱟᱸᱡᱚᱢ ᱠᱟᱛᱮ ᱨᱮᱦᱚᱸ ᱡᱩᱫᱤ ᱤᱧ ᱚᱸᱰᱮ ᱦᱚᱭᱛᱳ ᱦᱚᱲ ᱞᱟᱹᱭ ᱠᱟᱛᱷᱟ ᱤᱧ ᱵᱟᱹᱧ ᱯᱟᱹᱛᱭᱟᱹᱣ ᱨᱮᱦᱚᱸ, ᱤᱧᱟᱹᱜ ᱢᱮᱫ ᱛᱮ ᱡᱩᱫᱤ ᱡᱟᱦᱟᱸᱧ ᱧᱮᱞᱟ, ᱚᱱᱟ ᱫᱚ ᱠᱤᱱᱛᱩ, ᱚᱸᱰᱮ ᱫᱚ ᱠᱤᱱᱛᱩ ᱤᱧ ᱞᱟᱲᱟᱣ ᱨᱮᱱᱟᱜ ᱥᱮ ᱤᱧ ᱚᱱᱟ ᱧᱮᱞ ᱨᱮᱱᱟᱜ ᱤᱭᱟᱹ ᱫᱚ ᱤᱧ ᱴᱷᱮᱱ ᱛᱟᱦᱮᱱ ᱠᱟᱱᱟ᱾ ᱟᱫᱚ ᱚᱱᱟᱜᱮ ᱢᱮᱫ ᱢᱟᱭᱟᱢ ᱞᱩᱛᱩᱨ ᱢᱟᱭᱟᱢ ᱫᱚᱠᱚ ᱢᱮᱛᱟᱜ ᱠᱟᱱᱟ᱾